ᱥᱟᱱᱟᱢ ᱠᱚ ᱡᱚᱦᱟᱨ, ᱥᱟᱶᱛᱮ ᱫᱮ ᱫᱮᱞᱟ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ ᱱᱚᱣᱟ ᱫᱷᱚᱨᱚᱢ ᱡᱤᱭᱚᱱ ᱤᱭᱩᱴᱩᱵᱽ ᱪᱮᱱᱮᱞ ᱛᱟᱞᱟᱛᱮ᱾ ᱤᱧ ᱜᱮ ᱵᱷᱟᱜᱽᱢᱟᱛ ᱢᱩᱨᱢᱩ᱾ ᱛᱚᱵᱮ ᱤᱧᱨᱤᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱫᱮᱞᱟ ᱵᱚᱱ ᱛᱮᱦᱮᱧᱟᱜ ᱱᱤᱛᱚᱜ ᱱᱚᱣᱟ ᱠᱷᱟᱴᱚ ᱢᱟᱪᱷᱟ ᱵᱟᱨ ᱯᱚᱫ ᱟᱲᱟᱝ ᱵᱷᱤᱰᱤᱭᱳ ᱨᱮᱫᱚ ᱟᱯᱮ ᱥᱟᱱᱟᱢ ᱠᱚᱧ ᱟᱸᱡᱚᱢᱟᱯᱮ ᱛᱟᱵᱚᱱᱟ ᱢᱤᱫ ᱜᱚᱢᱠᱮᱭᱟᱜ ᱫᱟᱢᱟᱱ ᱠᱟᱛᱷᱟ, ᱡᱟᱦᱟᱸ ᱫᱚᱯᱮ ᱧᱮᱞᱮᱫ ᱜᱮᱭᱟ ᱯᱷᱳᱴᱳ ᱪᱤᱛᱟᱹᱨ ᱢᱚᱦᱚᱨ᱾ ᱱᱩᱭ ᱜᱚᱢᱠᱮᱭᱟᱜ ᱫᱟᱢᱟᱱ ᱠᱟᱛᱷᱟ ᱜᱮ ᱟᱯᱮ ᱥᱟᱱᱟᱢ ᱠᱚᱧ ᱟᱸᱡᱚᱢᱟᱯᱮ ᱞᱟᱹᱜᱤᱫ ᱛᱟᱵᱚᱱ, ᱡᱟᱦᱟᱸ ᱫᱚ ᱥᱮᱨᱢᱟ ᱞᱟᱭᱟ ᱞᱟᱯᱷᱟᱝ ᱠᱷᱚᱱ ᱵᱟᱹᱠᱩ ᱛᱤᱭᱳᱜ ᱟᱠᱟᱫ ᱞᱮᱠᱟᱱ ᱠᱟᱛᱷᱟ, ᱡᱟᱦᱟᱸ ᱫᱚ ᱚᱛ ᱵᱷᱤᱛᱤᱨ ᱠᱷᱚᱱ ᱩᱴᱠᱟᱹᱣ ᱚᱰᱚᱠ ᱟᱠᱟᱫ ᱞᱮᱠᱟᱱ ᱠᱟᱛᱷᱟ, ᱚᱱᱛᱚᱨ ᱩᱡᱟᱹᱲ ᱠᱟᱛᱮ ᱟᱵᱚ ᱥᱟᱞᱟᱜ ᱠᱤᱱ ᱥᱮᱭᱟᱨ ᱟᱠᱟᱫ ᱪᱮᱠᱤᱱ ᱞᱟᱹᱭ ᱚᱰᱚᱠ ᱯᱚᱴᱮᱞ ᱟᱠᱟᱫ, ᱡᱟᱦᱟᱸ ᱫᱚ ᱟᱹᱠᱤᱱ ᱥᱟᱞᱟᱜ ᱵᱚ ᱜᱟᱯᱟᱞᱢᱟᱨᱟᱣ ᱟᱠᱟᱱ, ᱚᱱᱟ ᱠᱟᱛᱷᱟ ᱠᱚᱜᱮ ᱨᱮᱫ ᱠᱟᱛᱮ ᱨᱮᱠᱚᱨᱰ ᱠᱟᱛᱮ ᱫᱚᱦᱚ ᱟᱠᱟᱱᱟ, ᱡᱟᱦᱟᱸ ᱫᱚ ᱟᱯᱮ ᱠᱚ ᱠᱟᱹᱴᱤᱡ ᱠᱟᱹᱴᱤᱡ ᱠᱷᱟᱹᱲᱤᱡ ᱠᱟᱛᱮ ᱥᱟᱱᱟᱢᱟᱜ ᱡᱚᱛᱚᱣᱟᱜ ᱠᱟᱛᱷᱟᱧ ᱟᱸᱡᱚᱢ ᱟᱯᱮ ᱛᱟᱵᱚᱱᱟ᱾ ᱛᱚᱵᱮ ᱫᱮᱞᱟ ᱵᱚᱱ ᱟᱸᱡᱚᱢ ᱞᱮᱜᱮ ᱵᱚ ᱱᱩᱠᱤᱱ ᱜᱚᱢᱠᱮᱭᱟᱜ ᱫᱟᱢᱟᱱ ᱠᱟᱛᱷᱟ, ᱡᱟᱦᱟᱸ ᱫᱚ ᱥᱟᱶᱛᱟ ᱞᱟᱹᱜᱤᱫ, ᱥᱚᱢᱟᱡᱽ ᱞᱟᱹᱜᱤᱫ, ᱡᱟᱹᱛᱤ ᱞᱟᱹᱜᱤᱫ, ᱫᱷᱚᱨᱚᱢ ᱞᱟᱹᱜᱤᱫ, ᱟᱵᱚᱨᱮᱱ ᱢᱟᱹᱡᱷᱤ ᱯᱟᱨᱜᱟᱱᱟ ᱠᱚ ᱞᱟᱹᱜᱤᱫ, ᱡᱟᱦᱟᱸ ᱫᱚ ᱟᱵᱚ ᱥᱟᱱᱟᱢ ᱠᱚ ᱡᱩᱢᱤᱫᱚᱜ ᱞᱟᱹᱜᱤᱫ ᱟᱹᱰᱤ ᱟᱭᱢᱟ ᱫᱟᱢᱟᱱ ᱠᱟᱛᱷᱟ ᱠᱤᱱ ᱞᱟᱹᱭ ᱥᱚᱫᱚᱨ ᱥᱟᱢᱟᱝ ᱟᱠᱟᱫ ᱵᱚᱱᱟ᱾ ᱛᱚᱵᱮ ᱫᱮᱞᱟ ᱵᱚᱱ ᱱᱩᱠᱤᱱᱟᱜ ᱠᱟᱛᱷᱟ ᱜᱮ ᱡᱚᱛᱚ ᱠᱚᱛᱮ ᱵᱚ ᱟᱸᱡᱚᱢ ᱛᱟᱹᱠᱤᱱᱟ᱾ ᱦᱮᱞᱳ᱾ ᱦᱮᱞᱳ᱾ ᱦᱮᱸ, ᱡᱚᱦᱟᱨ ᱜᱮ᱾ ᱦᱮᱸ, ᱡᱚᱦᱟᱨ ᱜᱮ ᱢᱟ᱾ ᱤᱧ ᱵᱷᱟᱜᱽᱢᱟᱛ ᱢᱩᱨᱢᱩ᱾ ᱦᱮᱸ, ᱢᱟ ᱞᱟᱹᱭ ᱢᱮ᱾ ᱦᱳᱭ, ᱦᱳᱭ, ᱟᱫᱚ ᱯᱷᱳᱱ ᱧᱚᱜ ᱦᱩᱭ ᱞᱮᱱ ᱛᱟᱦᱮᱸᱫ᱾ ᱟᱫᱚ ᱟᱹᱵᱤᱱᱟᱜ, ᱦᱳᱭ, ᱟᱢᱟᱜ ᱠᱟᱛᱷᱟ ᱠᱚ ᱟᱸᱡᱚᱢ ᱵᱟᱲᱟ ᱦᱩᱭᱱᱟ, ᱡᱟᱦᱟᱸ ᱫᱚ ᱦᱟᱸᱜ ᱱᱩᱭ ᱨᱚᱵᱤᱱ ᱦᱮᱢᱵᱨᱚᱢ ᱥᱟᱞᱟᱜ ᱵᱤᱱ ᱨᱚᱯᱚᱲ ᱟᱠᱟᱱ, ᱜᱟᱞᱢᱟᱨᱟᱣ ᱟᱠᱟᱱ᱾ ᱟᱫᱚ ᱚᱱᱟ ᱫᱚ ᱟᱹᱰᱤ ᱵᱮᱥ ᱥᱚᱵᱚᱠ ᱵᱤᱱ ᱮᱢ ᱟᱠᱟᱣᱫᱮᱭᱟ, ᱟᱨ ᱟᱹᱞᱤᱧ ᱥᱮᱫ ᱠᱷᱚᱱ ᱟᱹᱰᱤ ᱥᱟᱨᱦᱟᱣ ᱜᱮ᱾ ᱟᱨ ᱟᱵᱚ ᱢᱟ ᱱᱟᱦᱟᱜ ᱟᱵᱚ ᱢᱮᱱᱟ, ᱡᱟᱦᱟᱸ ᱥᱮᱫᱟᱭ ᱠᱷᱚᱱ ᱦᱮᱡ ᱟᱹᱜᱩ ᱟᱠᱟᱱ, ᱚᱱᱟ ᱯᱟᱸᱡᱟ ᱨᱮᱜᱮ ᱵᱚ ᱛᱟᱦᱮᱱ ᱢᱟ, ᱩᱱᱠᱩᱣᱟᱜ ᱩᱢᱩᱞ ᱨᱮᱜᱮ ᱵᱚ ᱛᱟᱦᱮᱱ ᱢᱟ, ᱚᱱᱟ ᱵᱚ ᱢᱮᱱᱮᱜᱼᱟ᱾ ᱟᱫᱚ ᱡᱚᱠᱷᱚᱱ ᱱᱚᱜᱼᱚᱭ ᱡᱟᱦᱮᱨ ᱵᱚᱸᱜᱟ ᱵᱩᱨᱩ ᱠᱚ, ᱡᱟᱦᱟᱸ ᱫᱚ ᱢᱮᱫ ᱵᱮᱫ ᱠᱟᱛᱮ ᱪᱮ ᱧᱤᱫᱟᱹ ᱨᱮ ᱟᱜᱼᱥᱟᱨ ᱛᱩᱧ, ᱡᱟᱦᱟᱸ ᱫᱤᱡᱩ ᱢᱟᱨᱰᱤ ᱛᱟᱹᱠᱤᱱ ᱠᱤᱱ ᱜᱟᱞᱢᱟᱨᱟᱣ ᱞᱮᱫ, ᱚᱱᱠᱟᱱᱟᱜ ᱠᱟᱛᱷᱟ ᱠᱚ, ᱡᱟᱦᱟᱸ ᱫᱚ ᱵᱚᱸᱜᱟ ᱵᱩᱨᱩ ᱵᱤᱨᱳᱫᱷ ᱨᱮᱱᱟᱜ ᱠᱟᱛᱷᱟ ᱠᱚ, ᱟᱫᱚ ᱱᱚᱣᱟ ᱠᱚᱫᱚ ᱟᱹᱰᱤ ᱮᱴᱟᱜ ᱞᱮᱠᱟᱱ ᱠᱟᱛᱷᱟ ᱠᱟᱱᱟ᱾ ᱱᱚᱣᱟ ᱫᱚ ᱛᱤᱱᱟᱹᱜ ᱜᱟᱱ ᱪᱚ ᱟᱵᱚ ᱛᱟᱞᱟᱨᱮ ᱱᱚᱝᱠᱟᱱᱟᱜ ᱢᱮᱱᱟᱜᱼᱟ, ᱩᱭᱦᱟᱹᱨᱮᱜᱼᱟ ᱵᱚ, ᱡᱮᱢᱚᱱ ᱛᱩᱞᱟᱹ ᱡᱚᱠᱷᱟ ᱵᱟᱝ ᱜᱟᱱᱚᱜᱼᱟ᱾ ᱟᱨ ᱛᱤᱱᱟᱹᱜ ᱜᱟᱱ ᱱᱚᱝᱠᱟᱱᱟᱜ ᱢᱮᱱᱟᱜᱼᱟ ᱵᱟᱹᱲᱤᱡ ᱟᱵᱚ ᱛᱟᱞᱟᱨᱮ, ᱚᱱᱟ ᱫᱚ ᱥᱟᱦᱟ ᱜᱮ ᱩᱪᱤᱛ ᱠᱟᱱᱟ᱾ ᱟᱫᱚ ᱱᱚᱜᱼᱚᱭ ᱱᱟᱦᱟᱜ ᱱᱩᱭ ᱨᱟᱵᱤᱱ ᱦᱮᱢᱵᱨᱚᱢᱟᱜ ᱠᱟᱛᱷᱟ ᱡᱟᱦᱟᱸ ᱩᱭᱦᱟᱹᱨ ᱦᱩᱭᱱᱟ, ᱱᱚᱣᱟ ᱠᱟᱛᱷᱟ ᱠᱚ ᱟᱸᱡᱚᱢ ᱵᱟᱲᱟ ᱠᱟᱛᱮ᱾ ᱟᱫᱚ ᱡᱟᱦᱟᱸ ᱟᱡᱟᱜ ᱠᱟᱛᱷᱟ ᱠᱚ ᱟᱸᱡᱚᱢ ᱵᱟᱲᱟ ᱠᱟᱛᱮ ᱱᱚᱣᱟ ᱵᱚ ᱩᱭᱦᱟᱹᱨᱮᱜᱼᱟ, ᱡᱟᱦᱟᱸ ᱫᱚ ᱟᱡ ᱫᱚ ᱟᱹᱰᱤ ᱟᱭᱢᱟ ᱜᱚᱴᱟᱝ ᱵᱟᱭ ᱯᱟᱹᱛᱭᱟᱹᱣᱟᱜᱼᱟ, ᱡᱟᱦᱟᱸ ᱫᱚ ᱥᱟᱭᱮᱱᱥ ᱨᱮᱜᱮ ᱟᱡ ᱫᱚᱭ ᱥᱟᱢᱵᱟᱣ ᱩᱛᱟᱹᱨ ᱟᱠᱟᱱᱟ᱾ ᱟᱨ ᱡᱟᱦᱟᱸ ᱫᱚ ᱚᱛ ᱩᱯᱮᱞ ᱢᱟᱹᱱᱢᱤ ᱥᱤᱨᱡᱚᱱ, ᱚᱱᱟ ᱠᱚᱵᱚ ᱢᱮᱱᱮᱜᱼᱟ, ᱡᱟᱦᱟᱸ ᱚᱱᱠᱟᱱᱟᱜ ᱠᱟᱛᱷᱟ ᱦᱚᱸ ᱵᱟᱭ ᱯᱟᱹᱛᱭᱟᱹᱣᱟᱜᱼᱟ᱾ ᱟᱨ ᱟᱹᱰᱤ ᱞᱮᱠᱟᱱᱟᱜ ᱠᱟᱛᱷᱟ ᱱᱚᱝᱠᱟᱱᱟᱜ ᱢᱮᱱᱟᱜᱼᱟ, ᱡᱟᱦᱟᱸ ᱫᱚ ᱵᱟᱭ ᱯᱟᱹᱛᱭᱟᱹᱣᱟᱜᱼᱟ᱾ ᱟᱫᱚ ᱛᱤᱱᱟᱹᱜ ᱜᱟᱱ, ᱦᱳᱭ, ᱵᱟᱭ ᱯᱟᱹᱛᱭᱟᱹᱣᱟᱜᱼᱟ᱾ ᱟᱫᱚ ᱢᱟᱱᱮ ᱟᱸᱫᱷᱟ ᱯᱟᱹᱛᱭᱟᱹᱣ ᱢᱮᱱᱟᱜᱼᱟ, ᱟᱸᱫᱷᱟ ᱯᱟᱹᱛᱭᱟᱹᱣ, ᱚᱱᱫᱷᱚ ᱵᱷᱚᱠᱛᱚ᱾ ᱟᱫᱚ ᱤᱧ ᱫᱚ ᱱᱚᱣᱟᱧ ᱢᱮᱱᱟ, ᱡᱮᱢᱚᱱ ᱟᱵᱚ ᱛᱟᱞᱟᱨᱮ ᱡᱟᱦᱟᱸ ᱚᱨᱤᱡᱤᱱᱟᱞ ᱰᱩᱯᱞᱤᱠᱮᱴ ᱡᱟᱦᱟᱸ ᱢᱮᱱᱟᱜᱼᱟ ᱥᱮ, ᱟᱫᱚ ᱢᱤᱫᱴᱟᱝ ᱡᱩᱫᱤ, ᱦᱮᱞᱳ᱾ ᱞᱟᱹᱭ ᱛᱟᱞᱟᱝ ᱢᱮ᱾ ᱦᱳᱭ, ᱡᱟᱦᱟᱸ ᱚᱨᱤᱡᱤᱱᱟᱞ ᱰᱩᱯᱞᱤᱠᱮᱴ ᱢᱮᱱᱟᱜᱼᱟ ᱥᱮ, ᱟᱫᱚ ᱡᱟᱦᱟᱸᱭ ᱱᱟᱦᱟᱜ ᱵᱷᱟᱹᱲᱩᱣᱟᱹ ᱜᱩᱨᱩ ᱠᱚ ᱢᱮᱱᱟᱜ ᱟᱠᱟᱫ ᱠᱚᱣᱟ, ᱵᱷᱟᱹᱲᱩᱣᱟᱹ ᱵᱚᱸᱜᱟ ᱵᱩᱨᱩ ᱠᱚ ᱢᱮᱱᱟᱜ ᱟᱠᱟᱫ ᱠᱚᱣᱟ, ᱟᱫᱚ ᱩᱱᱠᱩ ᱥᱟᱞᱟᱜ ᱛᱩᱞᱟᱹᱡᱚᱠᱷᱟ ᱡᱮᱢᱚᱱ ᱵᱮᱥ ᱠᱚ ᱵᱩᱜᱤ ᱠᱚ ᱵᱟᱝ ᱫᱚᱨᱠᱟᱨ ᱠᱟᱱᱟ᱾ ᱡᱮᱢᱚᱱ ᱡᱩᱫᱤ ᱡᱟᱦᱟᱸᱭ ᱵᱟᱹᱲᱤᱡ ᱮ ᱠᱟᱹᱢᱤ ᱠᱮᱭᱟ, ᱟᱫᱚ ᱩᱱᱤ ᱵᱟᱹᱲᱤᱡ ᱠᱟᱹᱢᱤ ᱦᱤᱥᱟᱹᱵ ᱛᱮᱜᱮ ᱟᱨᱦᱚᱸ ᱡᱚᱛᱚ ᱡᱩᱫᱤᱢ ᱫᱚᱥ ᱠᱚᱣᱟ, ᱱᱩᱭ ᱦᱚᱸ ᱵᱟᱹᱲᱤᱡ ᱜᱮᱭᱟ, ᱟᱫᱚ ᱚᱱᱟ ᱫᱚ ᱤᱧᱟᱹᱜ ᱦᱤᱥᱟᱹᱵ ᱦᱚᱸ ᱵᱟᱹᱲᱤᱡ ᱠᱟᱱ ᱜᱮᱭᱟ᱾ ᱡᱮᱢᱚᱱ ᱵᱟᱹᱲᱤᱡ ᱫᱚ ᱵᱟᱹᱲᱤᱡ ᱜᱮᱭᱟ ᱱᱟᱦᱟᱜ, ᱟᱨ ᱵᱮᱥᱤᱡ ᱫᱚ ᱵᱟᱹᱲᱤᱡ ᱫᱚ ᱟᱞᱚᱢ ᱫᱚᱥᱮᱭᱟ᱾ ᱱᱚᱣᱟ ᱫᱚ ᱤᱧ ᱦᱚᱸ ᱢᱮᱱ᱾ ᱟᱫᱚ ᱢᱟ, ᱟᱹᱰᱤ ᱵᱮᱥ ᱠᱟᱛᱷᱟ ᱢᱮᱱ ᱦᱩᱭ ᱟᱠᱟᱱᱟ, ᱢᱮᱱ ᱟᱠᱟᱫᱮᱭᱟ ᱵᱤᱱ, ᱟᱹᱰᱤ ᱟᱭᱢᱟ ᱥᱟᱨᱦᱟᱣ ᱜᱮ᱾ ᱟᱨ ᱱᱩᱭ ᱫᱚ ᱤᱧ ᱩᱭᱦᱟᱹᱨ ᱵᱟᱲᱟᱭᱮᱫ ᱟᱹᱧ, ᱟᱡᱟᱜ ᱵᱤᱪᱟᱹᱨ ᱠᱚ ᱟᱸᱡᱚᱢ ᱵᱟᱲᱟ ᱠᱟᱛᱮ ᱜᱮ, ᱱᱩᱭ ᱫᱚ ᱦᱤᱡᱩᱜ ᱠᱟᱱ ᱫᱤᱱ ᱨᱮᱫᱚ ᱥᱟᱹᱜᱟᱹᱭ ᱦᱚᱸ ᱵᱟᱭ ᱯᱟᱹᱛᱭᱟᱹᱣᱟᱜᱼᱟ᱾ ᱟᱨ ᱥᱟᱹᱜᱟᱹᱭ ᱢᱟ ᱱᱚᱣᱟ ᱢᱟ ᱦᱚᱞᱟ ᱢᱟᱫᱷᱮᱨᱟᱜ ᱠᱟᱛᱷᱟ ᱦᱚᱸ ᱵᱟᱝ ᱠᱟᱱᱟ, ᱟᱹᱰᱤ ᱥᱮᱫᱟᱭ ᱠᱷᱚᱱ ᱦᱮᱡ ᱟᱹᱜᱩ ᱟᱠᱟᱱᱟ᱾ ᱢᱮᱱᱠᱷᱟᱱ ᱱᱚᱣᱟ ᱨᱮ ᱡᱩᱫᱤ ᱨᱤᱥᱟᱨᱪᱟᱭ, ᱟᱡ ᱦᱚᱸ ᱨᱤᱥᱟᱨᱪᱟᱭ, ᱮᱱᱠᱷᱟᱱ ᱫᱚ ᱟᱹᱰᱤ ᱜᱮ ᱞᱮᱠᱟ ᱱᱟᱦᱟᱜ ᱮ ᱧᱟᱢᱟ ᱱᱟᱦᱟᱜ᱾ ᱯᱟᱞᱮᱱ ᱦᱩᱭᱩᱜ, ᱵᱩᱡᱷᱟᱹᱜ ᱠᱟᱱᱟ᱾ ᱟᱵᱮᱱᱟᱜ ᱚᱲᱟᱜ ᱫᱚ ᱱᱟᱦᱟᱜ ᱚᱠᱟᱨᱮ ᱠᱟᱱᱟ? ᱟᱵᱚ? ᱚᱲᱟᱜ ᱛᱟᱵᱮᱱ? ᱟᱵᱚ ᱫᱚ ᱱᱚᱰᱮ ᱱᱟᱦᱟᱜ ᱪᱟᱹᱴᱟᱹᱱᱤ ᱫᱟᱜ ᱟᱹᱛᱩ ᱫᱚ, ᱟᱨ ᱯᱳᱥᱴ ᱚᱯᱷᱤᱥ ᱵᱷᱟᱜᱟᱵᱟᱱᱫᱤ, ᱛᱷᱟᱱᱟ ᱫᱚ ᱰᱩᱢᱵᱟᱹᱨᱤᱭᱟᱹ, ᱯᱩᱨᱵᱤ ᱥᱤᱝᱵᱷᱩᱢ, ᱡᱷᱟᱲᱠᱷᱚᱸᱰ᱾ ᱟᱫᱚ ᱪᱮᱱᱮᱞ, ᱟᱵᱮᱱᱟᱜ ᱦᱚᱸ ᱪᱮᱱᱮᱞ ᱦᱮᱱᱟᱜ ᱜᱮ ᱛᱟᱵᱮᱱ ᱛᱟᱵᱚᱱᱟ? ᱦᱳᱭ, ᱫᱷᱚᱨᱚᱢ ᱫᱤᱭᱟᱹᱲᱟ ᱤᱭᱩᱴᱩᱵᱽ ᱪᱮᱱᱮᱞ᱾ ᱟᱪᱪᱷᱟ, ᱟᱪᱪᱷᱟ᱾ ᱟᱫᱚ ᱟᱵᱮᱱᱟᱜ ᱪᱮᱱᱮᱞ ᱨᱮ ᱱᱚᱝᱠᱟᱱᱟᱜ ᱠᱟᱛᱷᱟ ᱜᱟᱱᱚᱜᱼᱟ ᱡᱮ ᱛᱮᱦᱮᱧ ᱢᱟᱹᱡᱷᱤ ᱠᱚᱣᱟᱜ, ᱢᱟᱱᱮ ᱢᱟᱹᱡᱷᱤ ᱠᱚ ᱚᱠᱟ ᱞᱮᱠᱟ ᱠᱟᱛᱮ ᱠᱚ ᱟᱫᱚᱜ ᱠᱟᱱᱟ ᱥᱮ ᱢᱟᱹᱡᱷᱤ ᱪᱮᱫᱟᱜ ᱠᱚ ᱟᱫᱚᱜ ᱠᱟᱱᱟ, ᱚᱱᱟ ᱨᱮᱱᱟᱜ ᱡᱟᱦᱟᱸ ᱦᱚᱨ ᱧᱮᱞᱚᱜ ᱠᱟᱱᱟ, ᱵᱟᱝ, ᱵᱟᱝ, ᱚᱱᱟ ᱟᱵᱮᱱᱟᱜ ᱚᱱᱟ ᱯᱩᱥᱴᱟᱹᱣ ᱵᱤᱱ ᱢᱮᱱ ᱫᱟᱲᱮᱭᱟᱜᱼᱟ, ᱯᱩᱥᱴᱟᱹᱣ ᱵᱤᱱ ᱢᱮᱱ ᱫᱟᱲᱮᱭᱟᱜᱼᱟ᱾ ᱟᱹᱵᱤᱱ ᱡᱟᱦᱟᱸ ᱵᱤᱱ ᱩᱭᱦᱟᱹᱨ ᱟᱠᱟᱫ, ᱚᱱᱟ ᱢᱮᱱ ᱫᱟᱲᱮᱭᱟᱜᱼᱟ ᱵᱤᱱ᱾ ᱟᱫᱚ ᱟᱵᱚ ᱱᱚᱣᱟ ᱵᱚ ᱩᱭᱦᱟᱹᱨᱮᱜᱼᱟ, ᱟᱵᱚ ᱥᱮᱫ ᱠᱷᱚᱱ ᱦᱚᱸ ᱟᱹᱰᱤ ᱟᱭᱢᱟ ᱢᱟᱨᱟᱝ ᱯᱩᱨᱩᱫᱷᱩᱞ ᱠᱚ ᱥᱟᱞᱟᱜ ᱜᱟᱞᱢᱟᱨᱟᱣ ᱦᱩᱭᱩᱜ ᱠᱟᱱᱟ᱾ ᱪᱮᱠᱟᱛᱮ ᱱᱚᱣᱟ ᱟᱵᱚᱣᱟᱜ ᱡᱟᱹᱛᱤ ᱥᱟᱶᱛᱟ ᱨᱚᱯᱷᱟ ᱫᱚᱦᱚᱜᱼᱟ, ᱟᱨ ᱵᱟᱹᱲᱤᱡ ᱟᱠᱟᱱ ᱦᱚᱨ ᱛᱮ ᱡᱟᱦᱟᱸ ᱠᱚ ᱛᱟᱲᱟᱢ ᱟᱠᱟᱫ, ᱱᱩᱠᱩ ᱠᱚ ᱚᱠᱟ ᱞᱮᱠᱟ ᱵᱩᱜᱤ ᱦᱚᱨ ᱛᱮᱵᱚ ᱚᱨ ᱨᱩᱣᱟᱹᱲ ᱠᱚᱣᱟ, ᱚᱨ ᱟᱹᱜᱩ ᱠᱚᱣᱟ ᱵᱚ, ᱱᱚᱣᱟ ᱜᱮ ᱟᱵᱚ ᱵᱚ ᱩᱭᱦᱟᱹᱨᱮᱜᱼᱟ᱾ ᱟᱫᱚ ᱱᱚᱣᱟ ᱥᱟᱶᱛᱟ ᱥᱚᱢᱟᱡᱽ ᱡᱟᱹᱛᱤ ᱫᱷᱚᱨᱚᱢ ᱢᱟ ᱮᱠᱞᱟ ᱥᱩᱢᱩᱝᱟᱜ ᱢᱟ ᱵᱟᱝ ᱠᱟᱱᱟ, ᱟᱨ ᱡᱚᱛᱚ ᱦᱚᱲᱟᱜ ᱠᱟᱱ ᱜᱮᱭᱟ᱾ ᱟᱫᱚ ᱡᱚᱛᱚ ᱦᱚᱲᱟᱜ ᱢᱚᱛᱚ ᱦᱤᱥᱟᱹᱵ ᱛᱮᱜᱮ ᱪᱟᱞᱟᱜ ᱦᱩᱭᱩᱜ ᱛᱟᱵᱚᱱᱟ᱾ ᱦᱳᱭ, ᱟᱫᱚ ᱡᱚᱛᱚ ᱦᱚᱲᱟᱜ ᱫᱚ ᱡᱚᱛᱚ ᱦᱚᱲᱟᱜ ᱠᱟᱱ ᱜᱮᱭᱟ, ᱛᱚᱵᱮ ᱮᱱᱛᱮ ᱨᱮᱦᱚᱸ ᱠᱟᱹᱴᱤᱡ ᱱᱚᱰᱮ ᱞᱤᱧ ᱞᱟᱹᱭ ᱡᱟᱜᱟᱜ ᱠᱟᱱ ᱛᱟᱵᱚᱱᱟ᱾ ᱡᱚᱛᱚ ᱦᱚᱲᱟᱜ ᱫᱚ ᱡᱚᱛᱚ ᱦᱚᱲᱟᱜ ᱠᱟᱱ ᱜᱮᱭᱟ, ᱢᱮᱱᱠᱷᱟᱱ ᱡᱚᱛᱚ ᱦᱚᱲ ᱜᱮ ᱮᱴᱟᱜ ᱰᱷᱚᱸᱜᱟ ᱨᱮᱵᱚᱱ ᱫᱮᱡ ᱟᱠᱟᱱᱟ᱾ ᱦᱳᱭ, ᱦᱳᱭ, ᱚᱱᱟ ᱢᱟ ᱦᱳᱭ ᱜᱮ᱾ ᱡᱟᱦᱟᱸ ᱫᱚ ᱟᱵᱚᱣᱟᱜ ᱰᱷᱚᱸᱜᱟ ᱠᱟᱱᱟ, ᱟᱵᱚᱣᱟᱜ ᱰᱷᱚᱸᱜᱟ ᱨᱮ ᱫᱮᱡ ᱵᱟᱵᱚ ᱛᱟᱦᱮᱸ ᱫᱟᱲᱮᱭᱟᱜ ᱠᱟᱱᱟ᱾ ᱪᱮᱫᱟᱜ? ᱦᱳᱭ, ᱦᱳᱭ᱾ ᱤᱱᱟᱹᱜ ᱪᱮᱦᱨᱟ ᱰᱷᱚᱸᱜᱟ ᱠᱟᱱ ᱛᱟᱵᱚᱱᱟ, ᱡᱟᱦᱟᱸ ᱫᱚ ᱢᱟᱱᱮ ᱡᱟᱦᱟᱸ ᱛᱤᱱᱟᱹᱜ ᱫᱟᱜ ᱨᱮᱦᱚᱸ ᱛᱤᱥ ᱦᱚᱸ ᱵᱟᱭ ᱩᱱᱩᱢᱚᱜᱼᱟ, ᱡᱟᱦᱟᱸ ᱛᱤᱱᱟᱹᱜ ᱦᱚᱭ ᱨᱮᱦᱚᱸ ᱛᱤᱥ ᱦᱚᱸ ᱵᱟᱝ ᱰᱩᱵᱩᱡᱚᱜᱼᱟ, ᱢᱟᱱᱮ ᱦᱚᱭ ᱛᱮ ᱵᱟᱭ ᱚᱴᱟᱝ ᱫᱟᱲᱮᱭᱟᱜᱼᱟ, ᱚᱱᱠᱟᱱᱟᱜ ᱰᱷᱚᱸᱜᱟ ᱠᱟᱱ ᱛᱟᱵᱚᱱᱟ᱾ ᱠᱤᱱᱛᱩ ᱚᱱᱟ ᱰᱷᱚᱸᱜᱟ ᱠᱷᱚᱱ ᱪᱮᱫᱟᱜ ᱟᱵᱚ ᱮᱴᱟᱜ ᱰᱷᱚᱸᱜᱟ ᱨᱮᱵᱚᱱ ᱫᱮᱡᱚᱜ ᱠᱟᱱᱟ? ᱦᱳᱭ, ᱦᱳᱭ, ᱦᱳᱭ᱾ ᱟᱹᱞᱤᱧ ᱫᱚ ᱢᱤᱫ ᱠᱟᱛᱷᱟ ᱞᱤᱧ ᱞᱟᱹᱭᱮᱫᱼᱟ, ᱡᱮᱢᱚᱱ ᱱᱚᱰᱮ ᱱᱟᱦᱟᱜ ᱵᱟᱰᱟᱭᱚᱜ ᱠᱟᱱᱟ, ᱛᱮᱦᱮᱧ ᱡᱮᱢᱚᱱ ᱟᱞᱮ ᱡᱷᱟᱲᱜᱨᱟᱢ ᱞᱳᱠᱥᱚᱵᱷᱟ, ᱵᱤᱡᱮᱯᱤ ᱠᱷᱚᱱ ᱯᱨᱟᱨᱛᱷᱤ ᱦᱚᱸ ᱥᱟᱱᱛᱟᱲ ᱜᱮ᱾ ᱦᱳᱭ, ᱦᱳᱭ᱾ ᱟᱨ ᱴᱤᱮᱢᱥᱤ ᱠᱷᱚᱱ ᱦᱚᱸ ᱥᱟᱱᱛᱟᱲ ᱜᱮ᱾ ᱟᱨ ᱠᱚᱝᱜᱨᱮᱥ ᱠᱷᱚᱱ ᱦᱚᱸ ᱥᱟᱱᱛᱟᱲ ᱜᱮ᱾ ᱦᱳᱭ, ᱦᱳᱭ᱾ ᱟᱫᱚ ᱱᱩᱠᱩ ᱫᱚ ᱠᱤ ᱥᱟᱹᱨᱤᱜᱮ ᱢᱟᱹᱡᱷᱤ ᱦᱚᱯᱚᱱ ᱠᱟᱱᱟ ᱠᱚ ᱥᱮ ᱢᱟᱹᱡᱷᱤ ᱦᱚᱯᱚᱱ ᱵᱟᱝ ᱠᱟᱱᱟ ᱠᱚ? ᱡᱚᱛᱚ ᱜᱮ ᱢᱟᱹᱡᱷᱤ ᱦᱚᱯᱚᱱ ᱜᱮ ᱦᱟᱸᱜ᱾ ᱡᱩᱫᱤ ᱥᱟᱹᱨᱤᱜᱮ ᱢᱟᱹᱡᱷᱤ ᱦᱚᱯᱚᱱ ᱠᱟᱱᱟ ᱠᱚ, ᱛᱟᱦᱞᱮ ᱢᱟᱹᱡᱷᱤᱭᱟᱜ ᱢᱟᱹᱱ ᱱᱩᱠᱩ ᱠᱚ ᱫᱚᱦᱚᱭᱮᱫᱟ, ᱥᱮ ᱢᱟᱹᱡᱷᱤ ᱢᱟᱹᱱ ᱫᱚ ᱢᱟᱱᱮ ᱫᱷᱩᱲᱤ ᱨᱮ ᱞᱮᱵᱮᱫ ᱞᱩᱥᱩ ᱯᱩᱸᱰᱩᱜ ᱠᱟᱱᱟ? ᱚᱱᱟ ᱞᱩᱴᱩ ᱯᱩᱸᱰᱩ ᱯᱚᱲᱛᱟ ᱜᱮ ᱱᱟᱦᱟᱜ ᱩᱭᱦᱟᱹᱨ ᱜᱚᱫᱚᱜᱼᱟ᱾ ᱟᱫᱚ ᱚᱱᱮ ᱚᱱᱟ ᱠᱟᱛᱷᱟ ᱜᱮ ᱟᱹᱞᱤᱧ ᱫᱚ ᱩᱭᱦᱟᱹᱨ ᱛᱟᱦᱮᱸ ᱠᱟᱱᱟ, ᱥᱟᱶᱛᱟ ᱮᱵᱷᱮᱱ ᱤᱭᱩᱴᱩᱵᱽ ᱨᱮ ᱥᱚᱢᱚᱭ ᱮᱢᱟᱫ ᱞᱤᱧ ᱛᱟᱦᱮᱱᱟ, ᱟᱫᱚ ᱛᱮᱦᱮᱧ ᱫᱷᱟᱹᱵᱤᱡ ᱛᱮ ᱩᱱᱤ ᱢᱟ ᱵᱟᱭ ᱯᱷᱳᱱ ᱞᱮᱫ ᱜᱮᱭᱟ᱾ ᱦᱳᱭ, ᱦᱮᱸ ᱥᱮ? ᱦᱳᱭ, ᱦᱳᱭ᱾ ᱟᱫᱚ ᱟᱹᱞᱤᱧ ᱫᱚ ᱱᱩᱠᱩ ᱴᱷᱮᱱ ᱠᱩᱠᱞᱤ ᱫᱚᱦᱚ ᱥᱟᱱᱟᱭᱮᱫ ᱞᱤᱧᱟ᱾ ᱦᱚᱸ᱾ ᱛᱮᱦᱮᱧ ᱨᱳᱣᱟᱞ ᱥᱚᱨᱮᱱ ᱦᱚᱸᱭ ᱢᱮᱱᱫᱟ, "ᱤᱧ ᱫᱚᱧ ᱥᱟᱱᱛᱟᱲ ᱠᱟᱱᱟ, ᱟᱵᱚᱨᱮᱱ ᱠᱟᱹᱱᱟᱹᱧ᱾" ᱦᱳᱭ, ᱦᱳᱭ᱾ ᱟᱪᱪᱷᱟ, ᱵᱤᱡᱮᱯᱤ ᱠᱷᱚᱱ ᱡᱟᱦᱟᱸᱭ ᱛᱤᱸᱜᱩ ᱟᱠᱟᱱᱟ, ᱩᱱᱤ ᱦᱚᱸᱭ ᱢᱮᱱᱫᱟ, "ᱤᱧ ᱥᱟᱱᱛᱟᱲ ᱠᱟᱹᱱᱟᱹᱧ, ᱟᱵᱚᱨᱮᱱ ᱠᱟᱹᱱᱟᱹᱧ᱾" ᱥᱤᱯᱤᱮᱢ ᱠᱷᱚᱱ ᱡᱟᱦᱟᱸ ᱥᱮ ᱠᱚᱝᱜᱨᱮᱥ ᱠᱷᱚᱱᱮ ᱛᱤᱸᱜᱩ ᱟᱠᱟᱱᱟ, ᱩᱱᱤ ᱦᱚᱸᱛᱚᱭ ᱢᱮᱱᱫᱟ, "ᱤᱧ ᱫᱚ ᱟᱵᱚᱨᱮᱱ ᱠᱟᱹᱱᱟᱹᱧ᱾" ᱦᱳᱭ, ᱦᱳᱭ᱾ ᱢᱮᱱᱠᱷᱟᱱ ᱡᱚᱛᱚ ᱜᱮ ᱟᱵᱚᱨᱮᱱ ᱠᱟᱛᱷᱟ ᱠᱚ ᱞᱟᱹᱭᱮᱜᱼᱟ᱾ ᱡᱚᱛᱚ ᱜᱮ ᱡᱩᱫᱤ ᱥᱟᱹᱨᱤᱜᱮ ᱢᱟᱱᱮ ᱯᱨᱚᱠᱨᱤᱛᱤ ᱡᱩᱫᱤ ᱢᱟᱹᱡᱷᱤ ᱦᱚᱯᱚᱱ ᱠᱟᱱᱟᱢ, ᱮᱱᱠᱷᱟᱱ ᱟᱢ ᱪᱮᱫ ᱴᱤᱮᱢᱥᱤ ᱥᱮ ᱚᱱᱟ ᱮᱴᱟᱜ ᱡᱟᱦᱟᱸ ᱱᱤᱛᱤ ᱢᱮᱱᱟᱜᱼᱟ, ᱡᱟᱦᱟᱸ ᱫᱚ ᱱᱤᱛᱤ ᱟᱫᱚᱨᱥᱚ ᱮᱴᱟᱜ ᱦᱚᱲᱟᱜ ᱠᱟᱱᱟ, ᱚᱱᱟ ᱱᱤᱛᱤ ᱟᱫᱚᱨᱥᱚ ᱟᱛᱮᱫ ᱫᱚ ᱱᱚᱰᱮ ᱟᱢ ᱪᱮᱫᱟᱜ ᱮᱢ ᱫᱚᱫᱚᱱ ᱠᱟᱱᱟ? ᱦᱳᱭ, ᱦᱳᱭ᱾ ᱱᱚᱰᱮ ᱫᱚ ᱢᱟᱹᱡᱷᱤ ᱱᱤᱛᱤ ᱫᱚ ᱵᱟᱹᱱᱩᱜᱼᱟ᱾ ᱱᱚᱰᱮ ᱫᱚ ᱴᱤᱮᱢᱥᱤ ᱟᱜ ᱴᱤᱮᱢᱥᱤ ᱞᱮᱠᱟ ᱱᱤᱛᱤ ᱦᱮᱱᱟᱜᱼᱟ, ᱠᱚᱝᱜᱨᱮᱥ ᱟᱜ ᱠᱚᱝᱜᱨᱮᱥ ᱞᱮᱠᱟ ᱱᱤᱛᱤ ᱦᱮᱱᱟᱜᱼᱟ᱾ ᱦᱳᱭ, ᱦᱳᱭ᱾ ᱥᱤᱯᱤᱮᱢ ᱥᱤᱯᱤᱮᱢ ᱞᱮᱠᱟᱱᱟᱜ ᱦᱮᱱᱟᱜᱼᱟ᱾ ᱦᱳᱭ, ᱦᱳᱭ᱾ ᱛᱚᱵᱮ ᱪᱮᱫᱟᱜ ᱮᱢ ᱞᱟᱹᱞᱟᱹᱭ ᱠᱟᱱᱟ ᱡᱮ ᱟᱵᱚ ᱠᱟᱹᱱᱟᱹᱧ? ᱟᱵᱚ ᱠᱟᱹᱱᱟᱹᱧ ᱫᱚ ᱵᱟᱝ, ᱟᱞᱮ ᱠᱟᱱᱟᱞᱮ, ᱚᱱᱟ ᱠᱟᱛᱷᱟ ᱞᱟᱹᱭ ᱢᱮ ᱡᱮ ᱟᱞᱮ ᱫᱚ ᱱᱚᱣᱟ ᱠᱟᱱᱟᱞᱮ᱾ ᱟᱫᱚ ᱱᱚᱜᱼᱚ ᱱᱚᱣᱟ ᱠᱚᱨᱮᱱᱟᱜ ᱜᱮ ᱠᱤᱪᱷᱩ ᱞᱤᱧ ᱩᱪᱷᱟᱹᱱᱟ ᱢᱮᱱᱛᱮ ᱥᱟᱶᱛᱟ ᱟᱵᱷᱮᱱ ᱞᱤᱧ ᱛᱟᱺᱜᱤ ᱞᱮᱫᱮᱭᱟ᱾ ᱟᱪᱪᱷᱟ, ᱟᱪᱪᱷᱟ᱾ ᱟᱫᱚ ᱩᱱᱤ ᱢᱟ ᱵᱟᱭ ᱚᱠᱛᱚᱭ ᱮᱢ ᱞᱟᱜᱼᱟ ᱛᱮᱦᱮᱧ ᱫᱷᱟᱹᱨᱤᱡ᱾ ᱟᱫᱚ ᱛᱮᱦᱮᱧ ᱫᱷᱟᱹᱨᱤᱡ ᱛᱮ ᱠᱳᱱᱳ ᱩᱱᱤᱭᱟᱜ ᱠᱷᱚᱵᱚᱨ ᱵᱟᱹᱞᱤᱧ ᱧᱟᱢ ᱫᱟᱲᱮᱭᱟᱜ ᱠᱟᱱᱟ ᱡᱮ ᱠᱚᱨᱟᱣᱟᱭ ᱥᱮ ᱵᱟᱭ ᱠᱚᱨᱟᱣᱟ᱾ ᱦᱳᱭ, ᱦᱳᱭ᱾ ᱟᱫᱚ ᱚᱱᱟ ᱡᱟᱦᱟᱸ ᱟᱹᱵᱤᱱ ᱡᱟᱦᱟᱸ ᱨᱚᱯᱚᱲ ᱟᱠᱟᱱ ᱠᱟᱛᱷᱟ, ᱡᱟᱦᱟᱸᱭ ᱫᱚ ᱦᱟᱸᱜ ᱥᱟᱶᱛᱟ ᱟᱵᱷᱮᱱ ᱤᱭᱩᱴᱩᱵᱽ ᱪᱮᱱᱮᱞ ᱪᱟᱞᱟᱣᱤᱭᱟᱹ ᱜᱚᱢᱠᱮ ᱥᱟᱞᱟᱜ ᱜᱮ ᱡᱟᱦᱟᱸ ᱵᱮᱱ ᱨᱚᱯᱚᱲ ᱟᱠᱟᱱ, ᱟᱫᱚ ᱚᱱᱟ ᱵᱷᱤᱰᱤᱭᱳ ᱠᱚ ᱥᱮᱭᱟᱨ ᱵᱟᱲᱟ ᱦᱩᱭᱱᱟ᱾ ᱟᱫᱚ ᱚᱱᱟ ᱨᱮᱜᱮ ᱨᱚᱵᱤᱱ ᱦᱮᱢᱵᱨᱚᱢ ᱛᱤᱠᱤᱱ ᱠᱚᱢᱮᱱᱴ ᱨᱮᱠᱤᱱ ᱟᱹᱜᱩ ᱞᱟᱜᱼᱟ ᱡᱮ ᱰᱤᱵᱮᱴ ᱨᱮᱱᱟᱜ ᱠᱟᱛᱷᱟ ᱠᱤᱱ ᱨᱚᱲ ᱨᱟᱠᱟᱵ ᱞᱮᱜᱼᱟ᱾ ᱟᱫᱚ ᱩᱱᱠᱤᱱ ᱢᱟ ᱱᱟᱦᱟᱜ ᱱᱚᱣᱟ ᱨᱮ ᱛᱚᱨᱠᱚ ᱵᱤᱛᱚᱨᱠᱚ ᱡᱟᱦᱟᱸ ᱫᱚ ᱛᱩᱞᱟᱹ ᱡᱚᱠᱷᱟ ᱨᱮ ᱢᱮᱱᱟᱜ ᱟᱠᱟᱫ ᱠᱤᱱ ᱜᱮᱭᱟ᱾ ᱟᱫᱚ ᱩᱱᱠᱤᱱᱟᱜ ᱠᱟᱛᱷᱟ ᱫᱚ ᱦᱟᱸᱜ ᱞᱟᱝ ᱛᱷᱩᱠᱩᱢ ᱫᱚᱦᱚ ᱠᱟᱜ ᱠᱟᱱᱟ, ᱪᱮᱫᱟᱜ ᱥᱮ ᱟᱹᱞᱤᱧ ᱦᱚᱸ ᱟᱹᱵᱤᱱᱟᱜ ᱠᱟᱛᱷᱟ ᱞᱤᱧ ᱥᱟᱨᱦᱟᱣ ᱥᱟᱯᱳᱨᱴ ᱟᱫᱼᱟ ᱡᱮ ᱡᱟᱦᱟᱸ ᱛᱤᱱᱟᱹᱜ ᱠᱟᱛᱷᱟ ᱵᱤᱱ ᱨᱚᱲ ᱟᱠᱟᱫᱼᱟ ᱩᱱᱤ ᱤᱫᱤ ᱠᱟᱛᱮ, ᱡᱟᱦᱟᱸ ᱡᱮ ᱵᱚᱸᱜᱟ ᱵᱩᱨᱩ ᱯᱟᱹᱛᱭᱟᱹᱣ ᱠᱚ ᱟᱨ ᱡᱟᱦᱟᱸ ᱛᱤᱱᱟᱹᱜ ᱠᱟᱛᱷᱟ ᱵᱤᱱ ᱨᱚᱲ ᱟᱠᱟᱫᱼᱟ, ᱚᱱᱟ ᱡᱚᱛᱚ ᱜᱮ ᱟᱹᱰᱤ ᱱᱟᱯᱟᱭ ᱱᱟᱯᱟᱭ ᱠᱟᱛᱷᱟ, ᱡᱟᱦᱟᱸ ᱟᱹᱵᱤᱱᱟᱜ ᱠᱟᱛᱷᱟ ᱟᱸᱡᱚᱢ ᱵᱟᱲᱟ ᱠᱟᱛᱮ ᱦᱨᱤᱫᱚᱭ ᱨᱮ ᱚᱱᱛᱚᱨ ᱨᱮ ᱛᱟᱹᱯᱩᱜ ᱥᱟᱹᱨᱤ ᱟᱠᱟᱱ ᱞᱮᱠᱟᱱ ᱠᱟᱛᱷᱟ ᱵᱤᱱ ᱞᱟᱹᱭ ᱠᱟᱜᱼᱟ, ᱡᱟᱦᱟᱸ ᱫᱚ ᱟᱹᱞᱤᱧ ᱥᱮᱫ ᱠᱷᱚᱱ ᱥᱟᱨᱦᱟᱣ ᱦᱚᱸ ᱠᱚᱢᱚᱜᱼᱟ᱾ ᱩᱱᱟᱹᱜ ᱱᱟᱯᱟᱭ ᱱᱟᱯᱟᱭ ᱫᱟᱢᱟᱱ ᱫᱟᱢᱟᱱ ᱠᱟᱛᱷᱟ ᱵᱤᱱ ᱞᱟᱹᱭ ᱟᱠᱟᱫ ᱛᱟᱵᱚᱱᱟ᱾ ᱟᱫᱚ ᱚᱱᱟ ᱛᱮᱜᱮ ᱟᱹᱵᱤᱱ ᱥᱟᱞᱟᱜ ᱨᱚᱯᱚᱲ ᱞᱟᱹᱜᱤᱫ ᱦᱚᱸ ᱟᱹᱰᱤᱜᱟᱱ ᱤᱪᱪᱷᱟ ᱛᱟᱦᱮᱸ ᱠᱟᱱᱟ ᱡᱮ ᱜᱚᱢᱠᱮ ᱵᱤᱱᱮᱥᱚᱨ ᱢᱩᱨᱢᱩ ᱥᱟᱞᱟᱜ ᱚᱠᱟ ᱞᱮᱠᱟᱨᱮ ᱧᱟᱯᱟᱢ ᱦᱩᱭᱩᱜᱼᱟ ᱟᱨ ᱚᱠᱟ ᱞᱮᱠᱟᱨᱮ ᱨᱚᱯᱚᱲ ᱦᱩᱭᱩᱜᱼᱟ᱾ ᱟᱫᱚ ᱚᱱᱠᱟᱜᱮ ᱟᱹᱰᱤᱜᱟᱱ ᱪᱮᱥᱴᱟ ᱛᱟᱞᱟᱛᱮ ᱱᱤᱛᱚᱜ ᱱᱟᱦᱟᱜ ᱟᱹᱵᱤᱱ ᱥᱟᱞᱟᱜ ᱨᱚᱯᱚᱲ ᱦᱩᱭᱩᱜ ᱠᱟᱱᱟ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱫᱚ ᱡᱟᱦᱟᱸ ᱵᱤᱱ ᱠᱟᱛᱷᱟ ᱵᱤᱱ ᱩᱪᱷᱟᱹᱱ ᱟᱠᱟᱫᱼᱟ, ᱚᱱᱟ ᱟᱹᱰᱤ ᱱᱟᱯᱟᱭ ᱠᱟᱛᱷᱟ ᱵᱤᱱ ᱞᱟᱹᱭᱮᱜᱼᱟ᱾ ᱟᱫᱚ ᱱᱤᱛᱚᱜ ᱱᱚᱣᱟ ᱟᱹᱛᱩ ᱫᱤᱥᱚᱢ ᱨᱮ ᱱᱚᱝᱠᱟ ᱧᱮᱞᱚᱜ ᱠᱟᱱᱟ ᱜᱚᱢᱠᱮ, ᱡᱮᱢᱚᱱ ᱡᱟᱦᱟᱸ ᱫᱚ ᱟᱹᱵᱤᱱ ᱵᱤᱱ ᱢᱮᱱᱮᱫᱼᱟ ᱡᱮ ᱡᱚᱛᱚ ᱜᱮᱠᱚ ᱞᱟᱹᱭᱚᱜ ᱠᱟᱱᱟ ᱟᱵᱚ ᱨᱤᱱᱤᱡ ᱠᱟᱹᱱᱟᱹᱧ ᱪᱮ ᱟᱵᱚᱭᱤᱡ ᱠᱟᱹᱱᱟᱹᱧ, ᱤᱧ ᱦᱚᱸ ᱢᱟᱹᱡᱷᱤ ᱦᱚᱯᱚᱱ ᱠᱟᱹᱱᱟᱹᱧ, ᱱᱚᱝᱠᱟ ᱜᱮ᱾ ᱟᱫᱚ ᱱᱚᱜᱼᱚᱭ ᱟᱵᱚ ᱠᱚᱨᱮ ᱢᱟ ᱣᱟᱨᱰ ᱢᱮᱢᱵᱟᱨ ᱠᱚᱨᱮ ᱠᱷᱚᱱ ᱠᱚ ᱦᱟᱹᱴᱤᱧᱚᱜ ᱠᱟᱱ ᱛᱟᱵᱚᱱᱟ᱾ ᱦᱟᱹᱱᱤ ᱱᱟᱣᱟ ᱨᱮ ᱛᱤᱸᱜᱩᱱ ᱠᱟᱱᱟᱭ, ᱱᱟᱹᱭ ᱱᱟᱣᱟ ᱨᱮ ᱛᱤᱸᱜᱩᱱ ᱠᱟᱱᱟᱭ, ᱣᱟᱨᱰ ᱢᱮᱢᱵᱟᱨ ᱨᱮᱦᱚᱸ ᱵᱟᱨ ᱞᱮᱠᱟ ᱢᱤᱫᱴᱟᱝ ᱟᱹᱛᱩ ᱨᱮᱜᱮ ᱵᱟᱨᱭᱟ ᱠᱤᱱ ᱛᱤᱸᱜᱩᱱ ᱠᱟᱱᱟ᱾ ᱮᱱᱠᱷᱟᱱ ᱚᱸᱰᱮ ᱜᱮ ᱦᱟᱹᱴᱤᱧ ᱢᱟ ᱮᱦᱚᱵ ᱮᱱᱟ᱾ ᱟᱨ ᱱᱩᱠᱩ ᱢᱟ ᱪᱮᱛᱟᱱ ᱫᱷᱟᱯ ᱨᱮᱢᱟ ᱥᱮᱬᱟ ᱥᱮᱬᱟ ᱢᱟᱨᱟᱝ ᱢᱟᱨᱟᱝ ᱯᱟᱹᱠᱤᱴᱟᱱ ᱦᱚᱲ ᱠᱟᱱᱟ ᱠᱚ, ᱢᱟᱨᱟᱝ ᱢᱟᱨᱟᱝ ᱞᱟᱡ ᱟᱱ ᱦᱚᱲ ᱠᱟᱱᱟ ᱠᱚ, ᱢᱟᱨᱟᱝ ᱢᱟᱨᱟᱝ ᱡᱟᱦᱟᱱᱟᱜ ᱢᱤᱫᱴᱟᱝ ᱟᱠᱚᱣᱟᱜ ᱱᱚᱡᱚᱨ ᱡᱟᱦᱟᱱᱟᱜ ᱟᱠᱚᱣᱟᱜ ᱢᱮᱱᱟᱜᱼᱟ ᱛᱟᱠᱚ᱾ ᱮᱱᱠᱷᱟᱱ ᱩᱱᱠᱩ ᱢᱟ ᱪᱮᱛᱟᱱ ᱥᱮᱫ ᱱᱟᱦᱟᱜ ᱠᱚ ᱩᱭᱦᱟᱹᱨ ᱟᱠᱟᱫ ᱜᱮᱭᱟ᱾ ᱟᱫᱚ ᱣᱟᱨᱰ ᱢᱮᱢᱵᱟᱨ ᱴᱷᱮᱱ ᱠᱷᱚᱱ ᱜᱮ ᱮᱦᱚᱵᱚᱜ ᱠᱟᱱ ᱛᱟᱵᱚᱱᱟ᱾ ᱟᱫᱚ ᱱᱚᱣᱟ ᱠᱚᱜᱮ ᱢᱟᱥᱮ ᱟᱹᱵᱤᱱ ᱵᱤᱱ ᱠᱟᱛᱷᱟ ᱢᱟᱵᱤᱱ ᱩᱪᱷᱟᱹᱱ ᱟᱠᱟᱫ, ᱟᱫᱚ ᱱᱚᱣᱟ ᱠᱚ ᱚᱠᱟ ᱞᱮᱠᱟ ᱨᱮᱠᱷᱟᱱ ᱜᱟᱱᱚᱜᱼᱟ, ᱚᱠᱟ ᱞᱮᱠᱟ ᱨᱮᱠᱷᱟᱱ ᱢᱟᱹᱡᱷᱤᱭᱟᱜ ᱢᱟᱹᱱ ᱛᱟᱵᱚᱱ ᱛᱟᱦᱮᱱᱟ ᱟᱨ ᱚᱠᱟ ᱞᱮᱠᱟ ᱨᱮ ᱟᱵᱚ ᱠᱮᱴᱮᱡ ᱵᱚ ᱛᱟᱦᱮᱱᱟ, ᱚᱱᱟ ᱠᱟᱹᱴᱤᱡ ᱞᱟᱹᱭ ᱧᱚᱜ ᱵᱤᱱ ᱟᱹᱵᱤᱱ ᱜᱮ᱾ ᱡᱟᱦᱟᱸ ᱠᱟᱛᱷᱟ ᱟᱵᱮᱱ ᱟᱹᱞᱤᱧ ᱴᱷᱮᱱ ᱵᱮᱱ ᱫᱚᱦᱚ ᱠᱮᱫ ᱛᱟᱵᱚᱱᱟ, ᱦᱳᱭ, ᱦᱳᱭ᱾ ᱱᱚᱣᱟ ᱠᱟᱛᱷᱟ ᱫᱚ ᱪᱮᱦᱨᱟ ᱠᱟᱛᱷᱟ ᱠᱟᱱ ᱜᱮᱭᱟ᱾ ᱟᱨ ᱱᱚᱣᱟ ᱫᱚ ᱮᱠᱪᱩᱭᱮᱞᱤ ᱢᱟᱹᱡᱷᱤ ᱥᱚᱪᱮᱛᱚᱱ ᱨᱮᱱᱟᱜ ᱚᱵᱷᱟᱵᱽ ᱦᱮᱱᱟᱜ ᱛᱟᱵᱚᱱᱟ, ᱡᱟᱨ ᱡᱚᱱᱱᱮ ᱚᱱᱟ ᱫᱚ ᱣᱟᱨᱰ ᱢᱮᱢᱵᱟᱨ ᱠᱷᱚᱱᱟᱜ ᱜᱮ ᱟᱠᱚ ᱠᱚ ᱟᱞᱟᱫᱟ ᱫᱟᱲᱮᱭᱟᱵᱚᱱ ᱠᱟᱱᱟ᱾ ᱦᱳᱭ, ᱦᱳᱭ᱾ ᱵᱟᱝᱠᱷᱟᱱ ᱫᱚ ᱣᱟᱨᱰ ᱢᱮᱢᱵᱟᱨ ᱠᱷᱚᱱᱟᱜ ᱟᱹᱞᱤᱧᱟᱜ ᱩᱭᱦᱟᱹᱨ ᱫᱚ ᱱᱚᱣᱟ ᱠᱟᱱᱟ ᱡᱮ ᱣᱟᱨᱰ ᱢᱮᱢᱵᱟᱨ ᱡᱟᱦᱟᱸ ᱫᱚᱨᱠᱟᱨᱚᱜᱼᱟ, ᱦᱳᱭ, ᱦᱳᱭ᱾ ᱡᱟᱦᱟᱸ ᱴᱷᱮᱱ ᱣᱟᱨᱰ ᱢᱮᱢᱵᱟᱨ ᱠᱚ ᱫᱚᱨᱠᱟᱨᱚᱜ ᱠᱟᱱᱟ, ᱚᱸᱰᱮ ᱫᱚ ᱟᱵᱚ ᱫᱚ ᱚᱠᱚᱭᱤᱡ ᱦᱚᱸ ᱵᱟᱝ, ᱟᱵᱚᱭᱤᱡ ᱫᱚ ᱢᱟᱹᱡᱷᱤ ᱵᱟᱵᱟ ᱜᱮ ᱫᱚᱦᱚ ᱫᱚᱨᱠᱟᱨ ᱠᱟᱱᱟ᱾ ᱦᱳᱭ, ᱦᱳᱭ᱾ ᱪᱮᱫᱟᱜ ᱢᱟᱹᱡᱷᱤ ᱵᱟᱵᱟ ᱫᱚᱦᱚ ᱫᱚᱨᱠᱟᱨ ᱠᱟᱱᱟ? ᱟᱵᱚᱣᱟᱜ ᱢᱟᱹᱡᱷᱤ ᱵᱟᱵᱟᱭᱤᱡ ᱫᱚ ᱠᱳᱱᱳ ᱨᱳᱡᱽᱜᱟᱨ ᱵᱟᱹᱱᱩᱜᱼᱟ ᱛᱚ᱾ ᱵᱟᱹᱪᱩᱜᱼᱟ, ᱦᱳᱭ, ᱦᱳᱭ᱾ ᱡᱩᱫᱤ ᱣᱟᱨᱰ ᱢᱮᱢᱵᱟᱨ ᱟᱵᱚᱭᱤᱡ ᱢᱟᱹᱡᱷᱤ ᱵᱟᱵᱟᱭ ᱦᱩᱭᱩᱜᱼᱟ, ᱮᱱᱠᱷᱟᱱ ᱨᱳᱡᱽᱜᱟᱨ ᱛᱟᱦᱮᱱ ᱛᱟᱭᱟ᱾ ᱟᱨ ᱨᱳᱡᱽᱜᱟᱨ ᱛᱟᱦᱮᱸ ᱞᱮᱱᱠᱷᱟᱱ ᱜᱮ ᱟᱭᱟᱜ ᱥᱟᱶᱛᱟ ᱨᱮᱱᱟᱜ ᱠᱟᱹᱢᱤ ᱦᱚᱨᱟ ᱟᱡ ᱡᱟᱦᱟᱸ ᱴᱷᱮᱱ ᱜᱮ ᱵᱟᱹᱲᱤᱡᱚᱜ ᱠᱟᱱᱟ ᱥᱮ ᱵᱮᱥᱚᱜ ᱠᱟᱱᱟ, ᱟᱡ ᱮ ᱥᱩᱨ ᱫᱟᱲᱮᱭᱟᱜᱼᱟ᱾ ᱥᱩᱨ ᱫᱟᱲᱮᱭᱟᱜᱼᱟᱭ, ᱨᱚᱲ ᱫᱟᱲᱮᱭᱟᱜᱼᱟᱭ ᱡᱮ, "ᱵᱟᱹᱵᱩ, ᱱᱚᱝᱠᱟᱜ ᱠᱟᱱᱟ, ᱦᱟᱱᱠᱟᱜ ᱠᱟᱱᱟ, ᱪᱚᱞᱚ ᱱᱚᱣᱟ ᱫᱚ ᱵᱟᱵᱚᱱ ᱱᱚᱝᱠᱟ ᱦᱚᱪᱚᱣᱟᱜᱼᱟ, ᱦᱟᱱᱟ ᱫᱚ ᱵᱟᱵᱚᱱ ᱦᱟᱱᱠᱟ ᱦᱚᱪᱚᱣᱟᱜᱼᱟ᱾" ᱦᱳᱭ, ᱦᱳᱭ᱾ ᱟᱫᱚ ᱱᱚᱜᱼᱚᱭ ᱡᱮ ᱟᱵᱚ ᱢᱟᱹᱡᱷᱤ ᱵᱟᱵᱟ ᱠᱚᱣᱟᱜ ᱢᱟᱱᱮ ᱩᱭᱦᱟᱹᱨ ᱮᱠᱫᱚᱢ ᱪᱷᱳᱴᱳ ᱜᱮᱭᱟ᱾ ᱢᱟᱱᱮ ᱮᱠᱫᱚᱢ ᱡᱟᱦᱟᱸ ᱰᱷᱚᱸᱜᱟ ᱨᱮ ᱞᱟᱹᱭᱮᱫᱼᱟ ᱠᱚ ᱫᱩᱲᱩᱵ ᱟᱠᱟᱱᱟ ᱵᱚᱱ, ᱚᱱᱟ ᱰᱷᱚᱸᱜᱟ ᱨᱮᱫᱚ ᱩᱱᱠᱩ ᱵᱟᱹᱱᱩᱜ ᱠᱚᱫᱚ᱾ ᱪᱮᱫᱟᱜ? ᱱᱚᱰᱮ ᱢᱟ ᱣᱟᱨᱰ ᱢᱮᱢᱵᱟᱨ ᱢᱟ ᱢᱟᱹᱡᱷᱤᱭᱟᱜ ᱠᱟᱛᱷᱟ ᱠᱟᱱᱟ᱾ ᱱᱚᱰᱮ ᱫᱚ ᱠᱳᱱᱳ ᱟᱨᱟᱜ, ᱦᱟᱹᱨᱭᱟᱹᱲ, ᱦᱮᱸᱫᱮ, ᱯᱩᱸᱰ ᱚᱱᱠᱟᱱᱟᱜ ᱠᱟᱛᱷᱟ ᱫᱚ ᱵᱟᱝ ᱠᱟᱱᱟ᱾ ᱦᱳᱭ, ᱦᱳᱭ᱾ ᱱᱚᱣᱟ ᱫᱚ ᱢᱟᱹᱡᱷᱤ ᱵᱟᱵᱟᱣᱟᱜ ᱟᱹᱛᱩ ᱫᱤᱥᱚᱢ ᱠᱟᱱᱟ, ᱢᱟᱱᱮ ᱢᱟᱹᱡᱷᱤ ᱵᱟᱵᱟ ᱚᱠᱟ ᱞᱮᱠᱟᱛᱮ ᱟᱭᱟᱜ ᱟᱹᱛᱩ ᱫᱤᱥᱚᱢ ᱱᱟᱯᱟᱭᱮ ᱫᱚᱦᱚᱭᱟ, ᱚᱱᱟ ᱨᱮᱱᱟᱜ ᱦᱚᱨᱟ ᱠᱟᱱᱟ᱾ ᱛᱮᱦᱮᱧ ᱥᱠᱤᱢ ᱵᱮᱱᱟᱜ ᱠᱟᱱᱟ, ᱚᱠᱚᱭᱮ ᱧᱟᱢ ᱫᱟᱭ? ᱢᱟᱹᱡᱷᱤ ᱵᱟᱵᱟ ᱫᱚ ᱵᱟᱭ ᱧᱟᱢ ᱫᱟ᱾ ᱵᱟᱭ ᱧᱟᱢᱮᱫᱼᱟ, ᱦᱳᱭ᱾ ᱡᱩᱫᱤ ᱢᱟᱹᱡᱷᱤ ᱵᱟᱵᱟᱭ ᱧᱟᱢ ᱠᱮᱭᱟ, ᱮᱱᱠᱷᱟᱱ ᱫᱚ ᱟᱨᱚ ᱢᱤᱫᱴᱮᱱ ᱜᱟᱯᱟ ᱦᱤᱞᱳᱜ ᱢᱟᱹᱡᱷᱤ ᱵᱟᱵᱟ ᱨᱮᱱᱟᱜ ᱮ ᱠᱩᱨᱩᱢᱩᱴᱩ ᱠᱮᱭᱟ, ᱤᱧ ᱡᱩᱫᱤ ᱢᱟᱹᱡᱷᱤ ᱵᱟᱵᱟᱜᱼᱟ, ᱟᱨᱚ ᱠᱟᱹᱴᱤᱡ ᱦᱟᱱᱟ ᱞᱟᱦᱟᱱᱛᱤ ᱨᱮᱱᱟᱜ ᱤᱧ ᱩᱭᱦᱟᱹᱨ ᱫᱟᱲᱮᱭᱟᱜᱼᱟ᱾ ᱦᱳᱭ, ᱦᱳᱭ᱾ ᱢᱮᱱᱠᱷᱟᱱ ᱩᱱᱠᱩ ᱢᱟ ᱪᱤᱞᱤ ᱦᱚᱸ ᱵᱟᱝ ᱠᱚ, ᱢᱟᱱᱮ ᱟᱠᱚᱛᱮ ᱟᱠᱚᱣᱟᱜ ᱡᱤᱱᱤᱥ ᱵᱟᱠᱚ ᱩᱭᱦᱟᱹᱨᱮᱫ ᱛᱟᱵᱚᱱᱟ᱾ ᱡᱚᱠᱷᱚᱱ ᱚᱱᱟ ᱠᱟᱛᱷᱟ ᱟᱵᱚ ᱵᱚ ᱢᱮᱱᱫᱟ ᱡᱮ ᱡᱮᱢᱚᱱ ᱚᱱᱟ ᱠᱷᱟᱹᱛᱤᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱦᱚᱸᱵᱚᱱ ᱵᱤᱨᱩᱫᱷᱮᱫ ᱠᱚᱜᱮᱭᱟ᱾ ᱦᱳᱭ, ᱦᱳᱭ᱾ ᱵᱷᱳᱴ ᱨᱮ ᱵᱟᱝ ᱛᱤᱸᱜᱩᱱ ᱠᱚ ᱞᱟᱹᱭᱮᱜᱼᱟ᱾ ᱮᱭᱟ, ᱵᱷᱳᱴ ᱫᱚᱢ ᱮᱢᱮᱫ ᱫᱚ᱾ ᱦᱳᱭ, ᱦᱳᱭ᱾ ᱮᱱᱠᱷᱟᱱ ᱚᱠᱚᱭ ᱞᱟᱹᱜᱤᱫ ᱮᱢ ᱮᱢ ᱮᱫᱟ? ᱚᱠᱟ ᱡᱟᱹᱛᱤ ᱥᱟᱶᱛᱟ ᱵᱟᱧᱪᱟᱣ ᱞᱟᱹᱜᱤᱫ? ᱦᱳᱭ, ᱦᱳᱭ᱾ ᱡᱚᱲᱟ ᱵᱟᱦᱟ ᱥᱮ ᱢᱤᱫᱴᱮᱱ ᱵᱟᱦᱟ ᱥᱮ ᱫᱟᱛᱨᱚᱢ ᱥᱮ ᱦᱚᱨᱤᱱ ᱥᱮ ᱵᱟᱱᱟ, ᱚᱠᱚᱭᱮᱢ ᱰᱮᱵᱷᱞᱚᱯ ᱮᱭᱟ? ᱦᱳᱭ, ᱦᱳᱭ᱾ ᱮᱱᱠᱷᱟᱱ ᱡᱟᱦᱟᱸᱭ ᱵᱷᱳᱴᱮᱢ ᱮᱢᱟᱭᱟ ᱩᱱᱤᱭ ᱰᱮᱵᱷᱞᱚᱯᱚᱜᱼᱟᱭ ᱛᱚ᱾ ᱟᱫᱚ ᱟᱹᱞᱤᱧᱟᱜ ᱩᱭᱦᱟᱹᱨ ᱫᱚ ᱢᱟᱹᱡᱷᱤ ᱵᱟᱵᱟ ᱠᱚ ᱱᱤᱛ ᱫᱚ ᱱᱚᱣᱟ ᱜᱮ ᱞᱟᱹᱠᱛᱤ ᱠᱟᱱ ᱛᱟᱠᱚᱣᱟ ᱡᱮ ᱣᱟᱨᱰ ᱢᱮᱢᱵᱟᱨ ᱫᱚ ᱮᱴᱟᱜ ᱦᱚᱲ ᱟᱲᱟᱜ ᱵᱟᱝ ᱫᱚᱨᱠᱟᱨ ᱠᱟᱱᱟ᱾ ᱢᱟᱹᱡᱷᱤ ᱵᱟᱵᱟ ᱜᱮᱵᱚ ᱮᱢᱟᱭᱟ᱾ ᱮᱠᱫᱚᱢ᱾ ᱡᱩᱫᱤ ᱢᱟᱹᱡᱷᱤ ᱵᱟᱵᱟ ᱚᱱᱟ ᱣᱟᱨᱰ ᱢᱮᱢᱵᱟᱨᱮ ᱦᱟᱛᱟᱣ ᱫᱟᱲᱮᱭᱟᱜᱼᱟ, ᱮᱱᱠᱷᱟᱱ ᱟᱡ ᱨᱮᱱ ᱱᱟᱹᱱᱤ ᱜᱩᱨᱤᱵ ᱡᱟᱦᱟᱸᱭ ᱫᱚ ᱯᱟᱨᱟᱱᱤᱠ ᱢᱮᱱᱟᱭᱟ, ᱜᱚᱰᱮᱛ ᱢᱮᱱᱟᱭᱟ, ᱡᱚᱜᱽ ᱢᱟᱹᱡᱷᱤ ᱢᱮᱱᱟᱜ ᱠᱚᱣᱟ, ᱱᱩᱠᱩ ᱠᱚ ᱡᱟᱦᱟᱸᱭ ᱢᱮᱱᱟᱜ ᱠᱚᱛᱟ ᱵᱚᱱ ᱫᱚ, ᱢᱤᱫᱴᱮᱱ ᱥᱠᱤᱢ ᱡᱩᱫᱤ ᱦᱤᱡᱩᱜᱼᱟ, ᱮᱱᱠᱷᱟᱱ ᱩᱱᱠᱩ ᱢᱟᱫᱽᱫᱷᱚᱢ ᱛᱮ ᱚᱱᱟ ᱥᱠᱤᱢ ᱮ ᱯᱚᱨᱤᱪᱟᱞᱚᱱᱟ ᱫᱟᱲᱮᱭᱟᱜᱼᱟ᱾ ᱟᱨ ᱮᱴᱟᱜ ᱦᱚᱲ ᱫᱚ ᱚᱸᱰᱮ ᱫᱚ ᱵᱟᱭ ᱵᱚᱞᱚ ᱦᱚᱪᱚ ᱟᱠᱚᱣᱟ᱾ ᱵᱟᱝ, ᱦᱮᱸ᱾ ᱮᱱᱠᱷᱟᱱ ᱢᱤᱫᱴᱮᱱ ᱥᱠᱤᱢ ᱨᱮ ᱥᱟᱵ ᱠᱟᱜ ᱛᱟᱞᱟᱝ ᱢᱮ, 50,000 ᱴᱟᱠᱟ ᱨᱮᱱᱟᱜ ᱥᱠᱤᱢ ᱠᱟᱱᱟ᱾ ᱚᱱᱟ ᱨᱮᱢᱟ ᱞᱮᱵᱟᱨ ᱵᱟᱵᱚᱫ ᱛᱮ ᱢᱤᱫᱴᱮᱱ ᱧᱮᱞ ᱫᱮᱠᱷᱵᱷᱟᱞ ᱵᱟᱵᱚᱫ ᱛᱮ ᱛᱚ 1000 ᱴᱟᱠᱟ ᱛᱚ ᱚᱱᱟ ᱵᱷᱟᱜᱽ ᱫᱚ ᱛᱟᱦᱮᱱ ᱜᱮᱭᱟ᱾ ᱦᱚᱸ, ᱛᱟᱦᱮᱱᱟ, ᱦᱚᱸ᱾ ᱛᱟᱦᱞᱮ 1000 ᱴᱟᱠᱟ ᱚᱱᱟ ᱮᱴᱟᱜ ᱦᱚᱲ ᱫᱚ ᱵᱟᱭ ᱧᱟᱢ ᱞᱮᱫᱟ ᱛᱚ? ᱵᱟᱝ, ᱦᱚᱸ᱾ ᱟᱵᱚᱨᱮᱱ ᱦᱚᱲᱮ ᱧᱟᱢ ᱠᱮᱫᱟ᱾ ᱦᱳᱭ, ᱦᱳᱭ᱾ ᱤᱧ ᱫᱩᱧ ᱢᱚᱱᱮᱭᱟ, ᱯᱟᱨᱟᱱᱤᱠ ᱥᱮ ᱱᱟᱭᱠᱮ ᱵᱟᱵᱟᱭ ᱧᱟᱢ ᱠᱮᱜᱼᱟ, ᱢᱮᱱᱠᱷᱟᱱ ᱩᱱᱤ ᱟᱭᱟᱜ ᱠᱟᱹᱢᱤ, ᱟᱭᱟᱜ ᱡᱟᱦᱟᱸ ᱡᱟᱹᱛᱤ ᱥᱟᱶᱛᱟ ᱞᱟᱹᱜᱤᱫ ᱟᱨᱚ ᱜᱚᱲᱚᱭ ᱮᱢ ᱫᱟᱲᱮᱭᱟᱜᱼᱟ᱾ ᱡᱩᱫᱤ ᱱᱚᱰᱮ ᱟᱭᱟᱜ ᱯᱚᱠᱮᱴ ᱨᱮ 1 ᱴᱟᱠᱟ ᱦᱚᱸ ᱵᱟᱭ ᱛᱟᱦᱮᱱᱟ, ᱮᱱᱠᱷᱟᱱ ᱫᱚ ᱡᱟᱹᱛᱤ ᱥᱟᱶᱛᱟ ᱫᱚᱭ ᱪᱤᱠᱟᱹᱭᱟ? ᱡᱟᱹᱛᱤ ᱥᱟᱶᱛᱟ ᱵᱟᱭ ᱨᱮᱱᱟᱜ ᱠᱟᱹᱢᱤ ᱜᱮ ᱵᱟᱭ ᱫᱟᱲᱮᱭᱟᱜᱼᱟ᱾ ᱵᱟᱭ ᱫᱟᱲᱮᱭᱟᱜᱼᱟ, ᱦᱳᱭ᱾ ᱪᱤᱠᱟᱹᱭ ᱠᱟᱹᱢᱤᱭᱟ? ᱩᱱᱤ ᱴᱷᱮᱱ ᱚᱨᱛᱷᱚ ᱵᱟᱹᱱᱩᱜᱼᱟ᱾ ᱡᱟᱦᱟᱸ ᱴᱷᱮᱱ ᱚᱨᱛᱷᱚ, ᱚᱸᱰᱮ ᱜᱮ ᱰᱮᱵᱷᱞᱚᱯ᱾ ᱦᱳᱭ, ᱡᱟᱦᱟᱸ ᱨᱮ ᱚᱨᱛᱷᱚ ᱵᱟᱹᱱᱩᱜ, ᱚᱸᱰᱮ ᱫᱚ ᱰᱮᱵᱷᱞᱚᱯ ᱨᱮᱱᱟᱜ ᱯᱨᱚᱥᱱᱚ ᱦᱚᱸ ᱵᱟᱝ ᱦᱤᱡᱩᱜᱼᱟ, ᱩᱛᱛᱚᱨ ᱦᱚᱸ ᱵᱟᱝ ᱧᱟᱢᱟ᱾ ᱣᱟᱨᱰ ᱢᱮᱢᱵᱟᱨ ᱠᱷᱚᱱᱟᱜ ᱥᱩᱨᱩ ᱠᱟᱛᱮ ᱡᱩᱫᱤ ᱛᱮᱦᱮᱧ ᱟᱵᱚ ᱱᱤᱱᱟᱹᱜ ᱜᱟᱱ ᱢᱟᱹᱡᱷᱤ ᱦᱚᱯᱚᱱ ᱜᱮᱛᱚ ᱠᱚ ᱛᱤᱸᱜᱩ ᱟᱠᱟᱱᱟ ᱱᱚᱰᱮ ᱞᱳᱠᱥᱚᱵᱷᱟ ᱨᱮᱦᱚᱸ᱾ ᱛᱚᱵᱮ ᱩᱱᱠᱩ ᱢᱟᱹᱡᱷᱤ ᱵᱟᱵᱟ ᱦᱚᱯᱚᱱ ᱡᱟᱦᱟᱸᱭ ᱠᱚ ᱛᱤᱸᱜᱩ ᱟᱠᱟᱱᱟ, ᱩᱱᱠᱩ ᱟᱨᱟᱜ ᱦᱟᱹᱨᱭᱟᱹᱲ ᱵᱟᱫ ᱠᱟᱛᱮ ᱱᱚᱰᱮ ᱡᱩᱫᱤ ᱯᱟᱨᱜᱟᱱᱟ ᱵᱟᱵᱟ ᱵᱚᱱ ᱛᱤᱸᱜᱩ ᱠᱮᱭᱟ, ᱮᱱᱠᱷᱟᱱ ᱩᱱᱤ ᱟᱭᱟᱜ ᱡᱟᱹᱛᱤ ᱥᱟᱶᱛᱟ ᱨᱮᱱᱟᱜ ᱠᱟᱛᱷᱟᱭ ᱞᱟᱹᱭ ᱫᱟᱲᱮᱭᱟᱜᱼᱟ, ᱟᱭᱟᱜ ᱡᱟᱹᱛᱤ ᱥᱟᱶᱛᱟ ᱨᱮᱱᱟᱜ ᱩᱭᱦᱟᱹᱨᱮ ᱞᱟᱦᱟ ᱫᱟᱲᱮᱭᱟᱜᱼᱟ᱾ ᱦᱳᱭ, ᱦᱳᱭ᱾ ᱮᱱᱠᱷᱟᱱ ᱛᱮᱦᱮᱧ ᱩᱱᱤ ᱪᱮᱫ ᱮ ᱩᱭᱦᱟᱹᱨ ᱠᱮᱜᱼᱟ ᱡᱮ ᱟᱞᱮ ᱱᱚᱣᱟ ᱫᱤᱥᱚᱢ ᱨᱮ ᱵᱚᱸᱜᱟ ᱟᱹᱨᱤ ᱢᱤᱫ ᱦᱩᱭᱩᱜ ᱛᱟᱞᱮᱭᱟ᱾ ᱚᱱᱟ ᱠᱟᱹᱢᱤ ᱟᱡ ᱮ ᱞᱟᱦᱟ ᱫᱟᱲᱮᱭᱟᱜᱼᱟ᱾ ᱦᱳᱭ, ᱦᱳᱭ᱾ ᱡᱮ ᱵᱟᱹᱵᱩ, ᱟᱥᱟᱢ ᱨᱮᱫᱚ ᱪᱮᱫᱟᱜ ᱡᱟᱦᱮᱨ ᱨᱮ ᱦᱟᱹᱛᱤ ᱥᱟᱫᱚᱢ ᱯᱮ ᱫᱚᱦᱚᱭᱮᱫ ᱠᱚ ᱛᱟᱵᱚᱱᱟ? ᱟᱞᱮ ᱵᱮᱝᱜᱚᱞ ᱨᱮᱫᱚ ᱵᱟᱝ᱾ ᱵᱟᱝ᱾ ᱢᱟᱱ ᱨᱮᱫᱚ ᱯᱮ ᱫᱚᱦᱚᱭᱮᱫ ᱠᱚ ᱛᱟᱵᱚᱱᱟ, ᱵᱟᱨᱦᱟ ᱨᱮᱫᱚ ᱵᱟᱝ᱾ ᱛᱩᱝ ᱨᱮᱫᱚ ᱵᱟᱯᱮ ᱫᱚᱦᱚᱭᱮᱫ ᱠᱚ ᱛᱟᱵᱚᱱᱟ, ᱫᱷᱟᱲ ᱨᱮᱫᱚ ᱯᱮ ᱫᱚᱦᱚᱭᱮᱫ ᱠᱚ ᱛᱟᱵᱚᱱᱟ᱾ ᱱᱚᱣᱟ ᱠᱚ ᱠᱟᱛᱷᱟ ᱫᱚ ᱩᱱᱤ ᱦᱩᱱᱟᱹᱝ ᱮ ᱵᱤᱪᱟᱹᱨ ᱫᱟᱲᱮ ᱠᱟᱛᱮᱫ ᱟᱵᱚ ᱴᱷᱮᱱᱮ ᱯᱨᱚᱠᱟᱥ ᱫᱟᱲᱮᱭᱟᱜ ᱠᱮᱭᱟ, ᱥᱮ ᱚᱱᱟ ᱫᱟᱲᱮ ᱛᱟᱭ ᱛᱟᱦᱮᱸ ᱠᱚᱜᱼᱟ ᱡᱮ, ᱫᱮᱞᱟ ᱵᱷᱟᱹᱭ, ᱟᱢ ᱫᱚᱢ ᱢᱟᱱ ᱨᱮᱱ ᱠᱟᱱᱟ, ᱟᱢ ᱫᱚᱢ ᱵᱟᱨᱦᱟ ᱨᱮᱱ ᱠᱟᱱᱟ, ᱟᱢ ᱫᱚᱢ ᱛᱩᱝ ᱨᱮᱱ ᱠᱟᱱᱟ, ᱟᱢ ᱫᱚᱢ ᱫᱟᱢᱯᱟᱲᱟ ᱨᱮᱱ ᱠᱟᱱᱟ, ᱡᱚᱛᱚ ᱯᱟᱨᱜᱟᱱᱟ ᱵᱟᱵᱟ ᱟᱠᱚ ᱠᱚ ᱫᱩᱲᱩᱵ ᱢᱤᱫ ᱫᱟᱲᱮᱭᱟᱜᱼᱟ᱾ ᱦᱳᱭ, ᱦᱳᱭ᱾ ᱢᱮᱱᱠᱷᱟᱱ ᱩᱱᱠᱩ ᱴᱷᱮᱱ ᱢᱟ ᱚᱨᱛᱷᱚ ᱜᱮ ᱵᱟᱹᱱᱩᱜᱼᱟ᱾ ᱟᱨ ᱡᱟᱦᱟᱸᱭ ᱟᱥᱚᱞ ᱯᱟᱨᱜᱟᱱᱟ ᱠᱟᱱᱟ ᱠᱚ, ᱩᱱᱠᱩ ᱢᱟ ᱱᱚᱣᱟ ᱡᱟᱭᱜᱟ ᱨᱮᱜᱮ ᱵᱟᱠᱚ ᱦᱤᱡᱩᱜ ᱠᱟᱱ ᱛᱟᱵᱚᱱᱟ᱾ ᱱᱚᱣᱟ ᱡᱟᱭᱜᱟ ᱨᱮ ᱡᱚᱛᱚ ᱠᱷᱚᱱ ᱵᱟᱠᱚ ᱦᱤᱡᱩᱜᱼᱟ, ᱛᱚᱛᱚ ᱠᱷᱚᱱ ᱟᱵᱚᱣᱟᱜ ᱥᱚᱢᱟᱡᱽ ᱱᱤᱱᱟᱹᱜ ᱞᱟᱛᱟᱨ ᱨᱮᱜᱮ ᱛᱟᱦᱮᱱᱟ᱾ ᱦᱳᱭ, ᱦᱳᱭ᱾ ᱪᱮᱫᱟᱜ ᱱᱤᱱᱟᱹᱜ ᱞᱟᱛᱟᱨ ᱨᱮ ᱛᱟᱦᱮᱱᱟ? ᱚᱞ ᱪᱤᱠᱤ ᱦᱚᱨᱚᱯ ᱛᱮᱦᱮᱧ ᱵᱮᱱᱟᱣ ᱟᱠᱟᱱ ᱛᱟᱵᱚᱱ ᱜᱮᱭᱟ, ᱥᱚᱨᱠᱟᱨ ᱦᱚᱸᱭ ᱢᱟᱱᱟᱣ ᱟᱠᱟᱫ ᱜᱮᱭᱟ᱾ ᱦᱳᱭ, ᱦᱳᱭ᱾ ᱥᱩᱫᱷᱩ ᱢᱟᱱᱟᱣ ᱛᱮᱫ ᱜᱮ ᱢᱟᱱᱟᱣ ᱟᱠᱟᱫ ᱟᱭ, ᱢᱮᱱᱠᱷᱟᱱ ᱩᱱᱤ ᱢᱟ ᱚᱱᱟ ᱨᱮ ᱪᱮᱛᱟᱱ ᱨᱮ ᱜᱟᱥᱟᱣ ᱢᱟᱡᱟᱣ ᱢᱟ ᱵᱟᱹᱱᱩᱜ ᱮᱭᱟ᱾ ᱵᱟᱹᱱᱩᱜ ᱮᱭᱟ, ᱦᱚᱸ᱾ ᱟᱫᱚ ᱛᱮᱦᱮᱧ ᱡᱩᱫᱤ ᱟᱵᱚᱨᱮᱱ ᱯᱟᱸᱪᱴᱤ ᱯᱟᱨᱜᱟᱱᱟ ᱡᱩᱫᱤ ᱟᱵᱚ ᱞᱳᱠᱥᱚᱵᱷᱟ ᱨᱮᱵᱚ ᱫᱟᱲᱮᱭᱮᱱᱟ ᱠᱚ, ᱟᱫᱚ ᱫᱟᱲᱮ ᱜᱮᱛᱟ ᱠᱚ ᱚᱱᱟ ᱠᱚ, ᱡᱮᱦᱮᱛᱩ ᱟᱵᱚᱨᱮᱱ, ᱟᱵᱚᱣᱟᱜ ᱵᱷᱳᱴ ᱠᱟᱱᱟ, ᱚᱸᱰᱮ ᱢᱟ ᱟᱨ ᱮᱴᱟᱜ ᱦᱚᱲ ᱢᱟ ᱵᱟᱢ ᱛᱤᱸᱜᱩᱱᱟ᱾ ᱵᱟᱝ, ᱵᱟᱹᱵᱩ, ᱟᱞᱮᱭᱟᱜ ᱠᱟᱱᱟ᱾ ᱟᱢ ᱟᱨᱟᱜ ᱫᱚᱞ ᱨᱮᱫᱚ ᱟᱞᱚᱢ ᱵᱚᱞᱚᱜᱼᱟ᱾ ᱟᱢ ᱫᱚ ᱱᱚᱣᱟ ᱟᱨᱟᱜ ᱫᱚᱞ ᱚᱠᱟᱨᱮ ᱡᱟᱱᱟᱢ ᱟᱠᱟᱱᱟ, ᱚᱸᱰᱮ ᱜᱮ ᱧᱮᱞ ᱢᱮ᱾ ᱱᱚᱰᱮ ᱢᱟ ᱵᱟᱭ ᱡᱟᱱᱟᱢ ᱟᱠᱟᱱᱟ᱾ ᱦᱳᱭ, ᱦᱳᱭ᱾ ᱛᱟᱦᱞᱮ ᱱᱚᱰᱮ ᱫᱚ ᱡᱟᱦᱟᱸ ᱟᱞᱮ ᱡᱚᱱᱢᱚ ᱥᱛᱷᱟᱱ, ᱢᱟᱱᱮ ᱡᱩᱜᱽ ᱡᱩᱜᱽ ᱠᱷᱚᱱ ᱡᱚᱱᱢᱚ ᱠᱟᱛᱮ ᱞᱮ ᱦᱟᱨᱟ ᱵᱩᱨᱩᱜ ᱠᱟᱱᱟ, ᱩᱱᱠᱩ ᱦᱚᱲᱟᱜ ᱥᱤᱥᱴᱮᱢ ᱱᱚᱣᱟ ᱠᱟᱱᱟ, ᱟᱞᱮ ᱫᱚ ᱟᱞᱮ ᱜᱮᱞᱮ ᱛᱤᱸᱜᱩᱱᱟ᱾ ᱮᱱᱠᱷᱟᱱ ᱩᱱᱤ ᱟᱨᱟᱜᱤᱡ ᱠᱤ ᱟᱵᱚ ᱱᱚᱰᱮ ᱫᱟᱣ ᱵᱚᱱ ᱮᱢᱟᱭᱟ? ᱥᱮ ᱦᱟᱹᱨᱭᱟᱹᱲᱤᱡ ᱫᱟᱣ ᱵᱚᱱ ᱮᱢᱟᱭᱟ? ᱥᱮ ᱦᱟᱹᱱᱤ ᱛᱤᱨᱚᱝᱜᱟ ᱪᱷᱟᱯ ᱟᱵᱚ ᱵᱚᱱ ᱮᱢᱟᱭᱟ? ᱵᱟᱝᱟ᱾ ᱛᱟᱦᱞᱮ ᱡᱟᱦᱟᱸ ᱟᱵᱚ ᱧᱩᱛᱩᱢ ᱛᱮ ᱴᱟᱠᱟ ᱦᱤᱡᱩᱜ ᱠᱟᱱᱟ, ᱦᱟᱸᱰᱮ ᱞᱳᱠᱥᱚᱵᱷᱟ ᱠᱷᱚᱱ ᱫᱚ ᱠᱤᱱᱛᱩ ᱟᱵᱚ ᱧᱩᱛᱩᱢ ᱛᱮᱜᱮ ᱦᱤᱡᱩᱜ ᱠᱟᱱᱟ᱾ ᱚᱱᱟ ᱫᱚ ᱮᱥᱴᱤ ᱵᱟᱠᱷᱨᱟ ᱠᱟᱱᱟ, ᱢᱟᱱᱮ ᱮᱥᱴᱤ ᱠᱳᱴᱟ ᱠᱟᱱᱟ, ᱢᱟᱱᱮ ᱚᱱᱟ ᱮᱥᱴᱤ ᱵᱟᱠᱷᱨᱟ ᱛᱮ ᱯᱨᱚᱛᱮᱠ ᱮᱢᱯᱤ ᱠᱚᱣᱟᱜ ᱧᱮᱞ ᱵᱮᱱ ᱦᱟᱸᱜ, ᱟᱠᱚᱣᱟᱜ ᱱᱤᱡᱮᱥᱥᱚ ᱴᱟᱠᱟ ᱠᱷᱚᱨᱚᱪ ᱞᱟᱹᱜᱤᱫ ᱫᱟᱲᱮ ᱠᱚ ᱮᱢᱟ ᱠᱚ ᱠᱟᱱᱟ᱾ ᱦᱳᱭ, ᱦᱳᱭ᱾ ᱛᱟᱛᱮ 1 ᱠᱳᱴᱤ ᱦᱩᱭᱩᱜ, ᱛᱟᱛᱮ 1 ᱞᱟᱠᱷ ᱦᱩᱭᱩᱜ, ᱛᱟᱛᱮ 10,000 ᱦᱩᱭᱩᱜ᱾ ᱟᱫᱚ ᱚᱱᱮ ᱚᱱᱟ ᱱᱤᱡᱮᱥᱥᱚ ᱡᱟᱦᱟᱸ ᱴᱟᱠᱟ ᱦᱮᱡ ᱠᱚᱜᱼᱟ, ᱚᱱᱟ ᱦᱩᱱᱟᱹᱝ ᱯᱟᱨᱜᱟᱱᱟ ᱠᱚᱠᱚ ᱩᱭᱦᱟᱹᱨ ᱠᱮᱛᱟ ᱵᱚᱱᱟ ᱡᱮ, "ᱪᱚᱞᱚ ᱵᱷᱟᱹᱭ, ᱟᱵᱚᱣᱟᱜ ᱫᱚ ᱡᱩᱢᱤᱫᱚᱜ ᱦᱩᱭᱩᱜ ᱛᱟᱵᱚᱱᱟ᱾" ᱦᱳᱭ, ᱦᱳᱭ᱾ ᱟᱨ ᱡᱩᱢᱤᱫ ᱫᱟᱲᱮ ᱫᱚ ᱚᱠᱟ ᱨᱮᱵᱚ ᱫᱮᱠᱷᱟᱣᱟ? ᱡᱩᱢᱤᱫ ᱫᱟᱲᱮ ᱫᱚ ᱟᱵᱚᱣᱟᱜ ᱫᱮᱠᱷᱟᱣ ᱨᱮᱱᱟᱜ ᱡᱟᱭᱜᱟ ᱫᱚ ᱮᱠᱢᱟᱛᱨᱚ ᱡᱟᱦᱮᱨ ᱛᱷᱟᱱ᱾ ᱟᱵᱚᱣᱟᱜ ᱡᱟᱦᱮᱨ ᱛᱷᱟᱱ ᱜᱮ ᱡᱩᱫᱤ ᱡᱩᱢᱤᱫ ᱵᱟᱹᱱᱩᱜᱼᱟ, ᱮᱱᱠᱷᱟᱱ ᱢᱟᱹᱱᱢᱤ ᱪᱮᱫ ᱮᱢ ᱡᱩᱢᱤᱫᱮᱭᱟ? ᱦᱳᱭ, ᱦᱳᱭ᱾ ᱢᱟᱹᱱᱢᱤ ᱡᱩᱢᱤᱫᱮᱭᱟ? ᱵᱟᱭ ᱡᱩᱢᱤᱫᱚᱜᱼᱟ᱾ ᱠᱟᱨᱚᱱ ᱚᱠᱚᱭ ᱫᱚᱭ ᱢᱮᱱᱫᱟ ᱥᱟᱨᱱᱟ ᱡᱟᱦᱮᱨ ᱜᱟᱲ, ᱚᱠᱚᱭ ᱫᱚᱭ ᱢᱮᱱᱫᱟ ᱥᱟᱹᱨᱤ ᱡᱟᱦᱮᱨ ᱜᱟᱲ, ᱚᱠᱚᱭ ᱫᱚᱭ ᱢᱮᱱᱫᱟ ᱡᱩᱜᱽ ᱰᱟᱦᱟᱨ ᱡᱟᱦᱮᱨ ᱜᱟᱲ, ᱚᱠᱚᱭ ᱫᱚᱭ ᱢᱮᱱᱫᱟ ᱵᱤᱫᱤᱱ ᱡᱟᱦᱮᱨ ᱜᱟᱲ᱾ ᱮᱱᱠᱷᱟᱱ ᱩᱱᱠᱩ ᱦᱚᱲ ᱚᱠᱚᱭ ᱦᱚᱦᱚ ᱟᱠᱚ ᱛᱟᱵᱚᱱᱟ? ᱟᱞᱟᱝ ᱞᱟᱝ ᱩᱭᱦᱟᱹᱨᱚᱜ ᱠᱟᱱᱟ᱾ ᱦᱳᱭ, ᱦᱳᱭ᱾ ᱦᱚᱦᱚ ᱟᱠᱚ ᱞᱟᱝ, ᱢᱮᱱᱠᱷᱟᱱ ᱦᱚᱦᱚ ᱨᱮᱱᱟᱜ ᱟᱞᱟᱝᱟᱜ ᱦᱚᱦᱚ ᱛᱮᱫᱚ ᱵᱟᱠᱚ ᱦᱤᱡᱩᱜᱼᱟ᱾ ᱵᱟᱠᱚ ᱦᱤᱡᱩᱜᱼᱟ᱾ ᱠᱟᱨᱚᱱ ᱟᱞᱟᱝᱟᱜ ᱯᱟᱣᱟᱨ ᱵᱟᱹᱱᱩᱜᱼᱟ᱾ ᱟᱞᱟᱝ ᱛᱚ ᱱᱳ ᱯᱟᱣᱟᱨ ᱨᱮᱱ ᱠᱟᱱᱟ ᱞᱟᱝ᱾ ᱟᱫᱚ ᱱᱚᱜᱼᱚ ᱱᱟ ᱯᱟᱣᱟᱨ ᱵᱟᱞᱟ ᱠᱚᱫᱚ ᱣᱟᱨᱰ ᱢᱮᱢᱵᱟᱨ ᱠᱷᱚᱱᱟᱜ ᱮᱠᱫᱚᱢ ᱞᱳᱠᱥᱚᱵᱷᱟ ᱫᱷᱟᱹᱨᱤᱡ ᱟᱵᱚᱨᱮᱱ ᱦᱚᱲ, ᱡᱟᱦᱟᱸᱭ ᱫᱚ ᱢᱟᱹᱡᱷᱤ ᱢᱟᱯᱟᱡᱤ ᱨᱮᱱ ᱦᱚᱲ ᱫᱚᱨᱠᱟᱨᱚᱜᱼᱟ᱾ ᱦᱳᱭ, ᱦᱳᱭ᱾ ᱛᱚᱵᱮ ᱟᱱᱟᱝ ᱜᱮ ᱡᱟᱦᱟᱸ ᱵᱚᱱ ᱞᱟᱹᱭᱫᱟ ᱟᱵᱚᱣᱟᱜ ᱡᱩᱢᱤᱫ, ᱚᱱᱟ ᱡᱩᱢᱤᱫ ᱨᱮᱱᱟᱜ ᱦᱚᱨᱟ ᱵᱚᱱ ᱧᱟᱢ ᱫᱟᱲᱮᱭᱟᱜᱼᱟ᱾ ᱧᱟᱢ ᱫᱟᱲᱮᱭᱟᱜᱼᱟ ᱵᱚᱱ᱾ ᱪᱮᱫᱟᱜ ᱵᱚᱱ ᱧᱟᱢ ᱫᱟᱲᱮᱭᱟᱜᱼᱟ? ᱛᱮᱦᱮᱧ ᱟᱯᱮ ᱵᱤᱡᱩ ᱢᱩᱨᱢᱩ ᱠᱟᱱᱟᱭ ᱡᱟᱹᱱᱤᱡ, ᱫᱷᱟᱲ ᱫᱤᱥᱚᱢ ᱯᱟᱨᱜᱟᱱᱟ᱾ ᱦᱳᱭ, ᱦᱳᱭ᱾ ᱟᱪᱪᱷᱟ, ᱟᱞᱮ ᱦᱚᱸ ᱱᱚᱛᱮ ᱚᱱᱠᱟ ᱢᱮᱱᱟᱜ ᱠᱚᱜᱮᱭᱟ᱾ ᱦᱳᱭ, ᱦᱳᱭ᱾ ᱮᱱᱠᱷᱟᱱ ᱱᱩᱠᱩ ᱯᱟᱨᱜᱟᱱᱟ ᱡᱩᱫᱤ ᱮᱢᱯᱤ ᱨᱮᱠᱚ ᱡᱤᱛᱠᱟᱹᱨ ᱠᱚᱜᱼᱟ, ᱥᱚᱢᱟᱡᱽ ᱵᱟᱠᱷᱨᱟ ᱛᱮ ᱟᱵᱚ ᱱᱚᱰᱮ ᱠᱷᱚᱱ ᱵᱚᱱ ᱞᱟᱹᱭ ᱫᱟᱲᱮᱭᱟᱭᱟ, "ᱵᱟᱹᱵᱩ, ᱡᱮ ᱟᱞᱮ ᱞᱮ ᱡᱤᱛᱠᱟᱹᱨ ᱟᱠᱟᱫ ᱢᱮᱭᱟ, ᱢᱟᱱᱮ ᱟᱵᱚᱨᱮᱱ ᱠᱟᱱᱟᱢ ᱟᱢ ᱫᱚ᱾ ᱟᱫᱚ ᱟᱵᱚᱣᱟᱜ ᱠᱟᱹᱢᱤ ᱢᱟᱲᱟᱝ ᱢᱮ, ᱛᱟᱨᱯᱚᱨᱮ ᱮᱴᱟᱜ ᱠᱚᱣᱟᱜ ᱫᱚᱢ ᱠᱟᱹᱢᱤ᱾" ᱱᱚᱣᱟ ᱫᱚᱵᱚᱱ ᱢᱮᱱ ᱫᱟᱲᱮᱭᱟᱭ ᱜᱮᱭᱟ ᱛᱚ᱾ ᱦᱳᱭ, ᱦᱳᱭ᱾ ᱛᱮᱦᱮᱧ ᱦᱚᱭᱛᱳ ᱩᱱᱠᱩ ᱩᱭᱦᱟᱹᱨ ᱠᱚ ᱠᱷᱟᱴᱚ ᱟᱠᱟᱫᱼᱟ ᱥᱮ ᱟᱯᱱᱟᱨᱟᱜ ᱩᱭᱦᱟᱹᱨ ᱠᱷᱟᱴᱚᱣᱟ, ᱵᱟᱰᱟᱭ ᱵᱟᱹᱱᱩᱜ ᱛᱟᱵᱚᱱᱟ᱾ ᱛᱮᱦᱮᱧ ᱢᱤᱫᱴᱮᱱ ᱢᱩᱠᱷᱟᱨᱡᱤ ᱡᱩᱫᱤ ᱡᱟᱦᱟᱸᱨᱮ ᱮᱢᱮᱞᱮ ᱥᱮ ᱮᱢᱯᱤ ᱵᱮᱱᱟᱜ ᱠᱟᱱᱟᱭ, ᱮᱱᱠᱷᱟᱱ ᱩᱱᱤ ᱟᱠᱚᱣᱟᱜ ᱢᱚᱱᱫᱤᱨ ᱞᱟᱹᱜᱤᱫ ᱮ ᱠᱟᱹᱢᱤᱭᱮᱫᱼᱟ᱾ ᱦᱳᱭ, ᱦᱳᱭ᱾ ᱢᱩᱥᱞᱟᱹᱭ ᱫᱟᱲᱮᱭᱟᱜ ᱠᱟᱱᱟ, ᱟᱠᱚᱣᱟᱜ ᱢᱚᱥᱡᱤᱫ ᱞᱟᱹᱜᱤᱫ ᱮ ᱠᱟᱹᱢᱤᱭᱮᱫᱼᱟ᱾ ᱦᱳᱭ᱾ ᱠᱟᱹᱢᱤᱭᱟᱭ ᱥᱮ? ᱠᱟᱹᱢᱤᱭᱟᱭ᱾ ᱟᱨ ᱟᱵᱚᱨᱮᱱ ᱫᱚ ᱩᱠᱩᱨ? ᱚᱠᱚᱭᱮ ᱠᱟᱹᱢᱤᱭᱮᱫᱟ ᱟᱵᱚ? ᱵᱟᱠᱚ ᱠᱟᱹᱢᱤᱭᱟ᱾ ᱠᱟᱨᱚᱱ ᱩᱱᱠᱩ ᱫᱚ ᱟᱵᱚᱨᱮᱱ ᱦᱚᱲ ᱜᱮᱠᱚ ᱵᱟᱝ ᱠᱟᱱᱟ᱾ ᱟᱵᱚᱣᱟᱜ ᱟᱹᱨᱤ ᱛᱮᱜᱮ ᱩᱱᱠᱩ ᱵᱟᱠᱚ ᱪᱟᱞᱟᱜᱼᱟ᱾ ᱩᱱᱠᱩ ᱫᱚ ᱟᱵᱚᱣᱟᱜ ᱟᱹᱨᱤ ᱠᱷᱚᱱ ᱫᱚ ᱵᱟᱦᱨᱮ ᱟᱹᱨᱤ ᱛᱮᱠᱚ ᱪᱟᱞᱟᱜᱼᱟ, ᱢᱟᱱᱮ ᱚᱱᱟ ᱠᱟᱹᱱᱩᱱ ᱛᱮ ᱛᱟᱲᱟᱢ ᱦᱩᱭᱩᱜ ᱛᱟᱠᱚᱣᱟ᱾ ᱦᱮᱸ ᱥᱮ ᱵᱟᱝ? ᱦᱳᱭ, ᱦᱳᱭ᱾ ᱛᱮᱦᱮᱧ ᱟᱵᱮᱱ ᱵᱮᱱ ᱧᱮᱞ ᱟᱠᱟᱫ ᱥᱮ ᱵᱟᱝ, ᱟᱹᱞᱤᱧ ᱫᱚ ᱦᱟᱸᱜ ᱵᱟᱹᱞᱤᱧ ᱵᱟᱰᱟᱭᱟ, ᱡᱟᱦᱮᱨ ᱛᱷᱟᱱ ᱨᱮ ᱡᱟᱦᱟᱸ ᱴᱷᱮᱡ ᱵᱚᱱ ᱵᱚᱸᱜᱟ ᱵᱩᱨᱩᱣᱟ, ᱚᱸᱰᱮ ᱠᱤᱪᱷᱩ ᱡᱟᱭᱜᱟ ᱨᱮ ᱯᱩᱨᱟᱹ ᱠᱚ ᱰᱷᱟᱹᱞᱟᱹᱭᱮᱫ ᱛᱟᱵᱚᱱᱟ᱾ ᱱᱚᱣᱟ ᱫᱚ ᱚᱱᱠᱟ ᱧᱮᱞ ᱦᱩᱭᱩᱜ ᱠᱟᱱᱟ, ᱚᱱᱠᱟ ᱫᱚ ᱦᱚᱨ ᱫᱷᱟᱨᱮ ᱠᱚᱨᱮ ᱡᱟᱦᱟᱸ ᱠᱚ ᱵᱮᱱᱟᱣ ᱠᱟᱜ ᱠᱟᱱᱟ, ᱚᱱᱠᱟ ᱠᱚ ᱧᱮᱞᱮᱫ ᱜᱮᱭᱟ ᱵᱚ, ᱰᱷᱟᱹᱞᱟᱹᱭᱮᱫᱼᱟ ᱠᱚ᱾ ᱦᱮᱸ ᱥᱮ? ᱦᱳᱭ᱾ ᱢᱮᱱᱠᱷᱟᱱ ᱚᱱᱟ ᱰᱷᱟᱹᱞᱟᱹᱭ ᱜᱟᱱᱚᱜᱼᱟ ᱥᱮ ᱵᱟᱝ ᱜᱟᱱᱚᱜᱼᱟ, ᱱᱚᱣᱟ ᱨᱮᱱᱟᱜ ᱟᱵᱚ ᱢᱤᱫ ᱫᱷᱟᱣ ᱜᱟᱱ ᱵᱚᱱ, ᱢᱟᱱᱮ, ᱟᱵᱚ ᱛᱟᱞᱟᱨᱮ, ᱢᱟᱱᱮ, ᱟᱵᱚ ᱛᱟᱞᱟᱨᱮ ᱢᱤᱫ ᱫᱷᱟᱣ ᱜᱟᱱ ᱠᱤ ᱨᱚᱲ ᱡᱷᱟᱜ ᱟᱠᱟᱫ ᱵᱚᱱ ᱡᱮ, "ᱜᱚᱢᱠᱮ, ᱟᱞᱮ ᱢᱟ ᱱᱚᱝᱠᱟ ᱞᱮ ᱩᱭᱦᱟᱹᱨ ᱵᱷᱟᱵᱽᱱᱟ ᱟᱠᱟᱫᱼᱟ, ᱟᱨ ᱱᱚᱣᱟ ᱫᱚ ᱜᱟᱱᱚᱜ ᱛᱟᱵᱚᱱᱟ ᱥᱮ ᱵᱟᱝ ᱜᱟᱱᱚᱜ ᱛᱟᱵᱚᱱᱟ?" ᱡᱟᱦᱟᱸᱭ ᱥᱟᱞᱟᱜ ᱜᱮ ᱢᱤᱫᱴᱮᱱ ᱟᱵᱚᱣᱟᱜ ᱨᱚᱯᱚᱲ ᱫᱚᱨᱠᱟᱨ ᱛᱟᱦᱮᱸ ᱠᱟᱱᱟ ᱥᱮ ᱵᱟᱝ? ᱫᱚᱨᱠᱟᱨ ᱠᱟᱱ ᱜᱮᱭᱟ᱾ ᱢᱟᱱᱮ, ᱟᱵᱚᱭᱤᱡ ᱯᱟᱨᱜᱟᱱᱟ ᱵᱟᱵᱟ ᱛᱟᱠᱚ ᱜᱮ, ᱮᱴᱟᱜ ᱦᱚᱲ ᱫᱚ᱾ ᱦᱳᱭ᱾ ᱟᱵᱚᱭᱤᱡ ᱯᱟᱨᱜᱟᱱᱟ ᱵᱟᱵᱟ ᱛᱟᱠᱚ ᱠᱚ ᱩᱭᱦᱟᱹᱨ ᱠᱮᱭᱟ, "ᱪᱚᱞᱚ ᱵᱷᱟᱹᱭ, ᱱᱚᱣᱟ ᱢᱟ ᱵᱚᱸᱜᱟ ᱵᱩᱨᱩ ᱡᱟᱭᱜᱟ ᱠᱟᱱᱟ᱾ ᱛᱟᱦᱞᱮ ᱫᱤᱥᱚᱢ ᱨᱮ ᱱᱟᱭᱠᱮ ᱵᱟᱵᱟ ᱠᱚ ᱢᱮᱱᱟᱜ ᱠᱚᱣᱟ, ᱩᱱᱠᱩ ᱱᱟᱭᱠᱮ ᱵᱟᱵᱟ ᱠᱚ ᱠᱟᱹᱴᱤᱡ ᱵᱚᱱ ᱡᱟᱨᱣᱟ ᱠᱚᱛᱮ ᱩᱱᱠᱩ ᱵᱚ ᱠᱩᱞᱤ ᱠᱩᱠᱟᱹᱨ ᱠᱚᱣᱟ᱾" ᱵᱟᱭ ᱜᱟᱱ ᱠᱚᱜᱼᱟ? ᱜᱟᱱ ᱠᱚᱜ ᱜᱮᱭᱟ᱾ ᱟᱫᱚ ᱱᱤᱛᱚᱜ ᱢᱟ ᱱᱚᱜᱼᱚᱭ ᱧᱮᱞᱚᱜ ᱠᱟᱱᱟ, ᱡᱟᱦᱟᱱᱟᱜ ᱛᱮᱜᱮ ᱵᱚ ᱫᱟᱞᱚᱵ ᱠᱟᱜ, ᱡᱟᱦᱟᱱᱟᱜ ᱠᱷᱟᱹᱞᱤ ᱧᱩᱛᱩᱢ ᱜᱮ ᱱᱟᱦᱟᱜ ᱚᱠᱟᱨᱮ ᱥᱟᱹᱣᱲᱤ, ᱚᱠᱟᱨᱮ ᱵᱩᱥᱩᱵ ᱵᱚ ᱞᱟᱜᱟᱣ ᱧᱚᱜᱮᱜᱼᱟ, ᱧᱩᱛᱩᱢ ᱞᱮᱠᱟ ᱵᱚ ᱨᱟᱠᱟᱵ ᱠᱟᱱᱟ, ᱚᱱᱮ ᱚᱱᱠᱟᱜ ᱠᱟᱱᱟ᱾ ᱟᱫᱚ ᱚᱱᱟ ᱧᱩᱛᱩᱢ ᱜᱮ ᱱᱟᱦᱟᱜ ᱵᱚ ᱦᱟᱹᱨ ᱧᱚᱜᱮᱜᱼᱟ ᱱᱟᱥᱮᱱᱟᱜ, ᱢᱤᱫ ᱚᱸᱰᱮ ᱜᱮ ᱱᱟᱦᱟᱜ, ᱟᱨ ᱦᱟᱱᱛᱮ ᱫᱚ ᱦᱟᱸᱜ ᱜᱟᱱᱚᱜ ᱠᱟᱱ ᱜᱮᱭᱟ᱾ ᱛᱮᱦᱮᱧ ᱟᱹᱞᱤᱧᱟᱜ ᱟᱹᱛᱩ ᱨᱮ ᱡᱟᱦᱟᱸ, ᱟᱹᱞᱤᱧ ᱫᱚᱞᱤᱧ ᱵᱟᱲᱜᱮ ᱨᱮᱦᱚᱸ᱾ ᱦᱳᱭ, ᱦᱳᱭ᱾ ᱛᱚᱵᱮ ᱱᱚᱜᱼᱚᱭ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱡᱚᱛᱚ ᱜᱮᱵᱚ ᱟᱸᱡᱚᱢ ᱠᱟᱱᱟ ᱟᱨ ᱵᱚ ᱟᱸᱡᱚᱢᱮᱫ ᱜᱮᱭᱟ᱾ ᱛᱚᱵᱮ ᱱᱚᱝᱠᱟ ᱜᱮ ᱟᱹᱰᱤ ᱟᱭᱢᱟ ᱠᱟᱛᱷᱟ ᱨᱮᱫ ᱠᱟᱛᱮ, ᱨᱮᱠᱚᱨᱰ ᱠᱟᱛᱮ ᱫᱚᱦᱚ ᱢᱮᱱᱟᱜ ᱟᱠᱟᱫᱼᱟ, ᱡᱟᱦᱟᱸ ᱫᱚ ᱠᱟᱹᱴᱤᱡ ᱠᱟᱹᱴᱤᱡ ᱠᱷᱟᱹᱱᱰᱤᱭᱟᱹ ᱠᱟᱛᱮ ᱟᱯᱮ ᱠᱚ ᱛᱟᱞᱟᱛᱤᱧ ᱥᱚᱫᱚᱨ ᱥᱟᱢᱟᱝ ᱮᱫ ᱛᱟᱵᱚᱱᱟ᱾ ᱛᱚᱵᱮ ᱱᱤᱛᱚᱜᱟᱜ ᱵᱷᱤᱰᱤᱭᱳ ᱫᱚ ᱪᱮ ᱱᱤᱛᱚᱜᱟᱜ ᱠᱟᱛᱷᱟ ᱫᱚ ᱱᱮᱰᱮ ᱜᱮ ᱟᱛᱨᱟ ᱠᱮᱪᱮᱫ ᱰᱩᱜᱤ ᱠᱟᱛᱮ ᱟᱨᱦᱚᱸᱧ ᱦᱤᱡᱩᱜ ᱠᱟᱱ ᱛᱟᱵᱚᱱᱟ ᱫᱚᱲᱦᱟ ᱫᱷᱟᱣ ᱠᱷᱟᱹᱱᱰᱤᱡ ᱠᱟᱛᱷᱟ ᱠᱚ ᱟᱹᱜᱩ ᱠᱟᱛᱮ᱾ ᱛᱚᱵᱮ ᱫᱮᱞᱟ ᱵᱚᱱ ᱱᱤᱛᱚᱜ ᱫᱚ ᱱᱤᱝᱠᱟᱹ ᱜᱮ, ᱟᱨᱦᱚᱸ ᱦᱤᱡᱩᱜ ᱠᱟᱱ ᱛᱟᱵᱚᱱᱟ ᱟᱹᱰᱤ ᱩᱥᱟᱹᱨᱟ ᱟᱯᱮ ᱠᱚ ᱛᱟᱞᱟᱛᱮ, ᱟᱯᱮ ᱠᱚ ᱥᱟᱢᱟᱝ ᱛᱮ ᱱᱩᱭ ᱜᱚᱢᱠᱮᱭᱟᱜ ᱠᱟᱛᱷᱟ ᱠᱚ ᱟᱹᱜᱩ ᱠᱟᱛᱮ᱾ ᱢᱟ ᱮᱱᱠᱷᱟᱱ ᱱᱤᱛᱚᱜ ᱫᱚ ᱵᱤᱫᱟᱹᱭ, ᱡᱚᱦᱟᱨ᱾